ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ᱾ ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ᱾ ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ᱾ ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱟᱯᱮ ᱥᱟᱱᱟᱢ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ᱾ ᱛᱮᱦᱮᱧ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱠᱚ ᱥᱟᱶᱛᱮ ᱤᱥᱚᱨᱟᱜ ᱠᱟᱛᱷᱟᱧ ᱦᱟᱹᱴᱤᱧᱮᱫ ᱛᱟᱵᱚᱱᱟᱹᱧ᱾ ᱟᱨ ᱮᱛᱚᱦᱚᱵ ᱨᱮ ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ, ᱛᱤᱱᱟᱹᱜ ᱱᱚᱣᱟ ᱫᱤᱥᱚᱢ, ᱵᱷᱟᱨᱚᱛ ᱫᱤᱥᱚᱢ ᱠᱷᱚᱡ ᱥᱮ ᱱᱮᱯᱟᱞ ᱥᱮ ᱵᱟᱝᱞᱟ ᱫᱤᱥᱚᱢ ᱠᱷᱚᱡ ᱱᱚᱣᱟ ᱵᱟᱭᱵᱮᱞ ᱥᱴᱟᱰᱤ ᱯᱮ ᱟᱸᱡᱚᱢᱮᱫ ᱠᱟᱱ ᱟᱨ ᱤᱥᱚᱨ ᱥᱟᱶᱛᱮ ᱛᱟᱲᱟᱢ ᱞᱟᱹᱜᱤᱫ ᱛᱮ ᱡᱟᱣᱜᱮ ᱯᱮ ᱠᱩᱨᱩᱢᱩᱴᱩᱭᱮᱫ ᱠᱟᱱ, ᱤᱥᱚᱨ ᱟᱯᱮ ᱡᱚᱛᱚ ᱦᱚᱲᱮ ᱵᱷᱚᱨ ᱟᱯᱮ ᱢᱟ᱾ ᱫᱮᱞᱟ, ᱱᱤᱭᱟᱹ ᱚᱠᱛᱮ ᱨᱮ ᱢᱟᱲᱟᱝ ᱨᱮᱵᱚᱱ ᱠᱚᱭᱟ ᱟᱨ ᱤᱱᱟᱹ ᱠᱟᱛᱮ ᱤᱥᱚᱨᱟᱜ ᱠᱟᱛᱷᱟ ᱠᱷᱚᱡ ᱵᱚᱱ ᱧᱮᱞᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱜᱩᱱᱢᱟᱱ ᱡᱚᱦᱟᱨ ᱥᱟᱨᱦᱟᱣ ᱟᱢ ᱞᱮ ᱮᱢᱟᱢ ᱠᱟᱱᱟ᱾ ᱮᱱᱛᱮ ᱟᱢ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱠᱟᱱᱟᱢ᱾ ᱟᱨ ᱟᱞᱮᱭᱟᱜ ᱡᱤᱣᱤ, ᱟᱞᱮᱭᱟᱜ ᱚᱱᱛᱚᱨ ᱢᱤᱢᱤᱫ ᱟᱜ ᱟᱢᱮᱢ ᱵᱟᱰᱟᱭᱟ᱾ ᱟᱨ ᱟᱢᱟᱜ ᱥᱟᱱᱟ ᱠᱟᱱᱟ ᱡᱮᱢᱚᱱ ᱯᱨᱚᱵᱷᱩ ᱱᱚᱣᱟ ᱫᱷᱟᱹᱨᱛᱤ ᱨᱮ ᱟᱞᱮ ᱛᱤᱱᱟᱹᱜ ᱫᱤᱱ ᱢᱮᱱᱟᱜ ᱞᱮ, ᱡᱟᱣ ᱦᱤᱞᱳᱜ ᱟᱢᱟᱜ ᱢᱚᱱᱮ ᱡᱚᱝ ᱠᱚᱞᱮ ᱵᱟᱰᱟᱭ ᱟᱨ ᱟᱢᱟᱜ ᱥᱟᱱᱟ ᱞᱮᱠᱟᱛᱮ ᱡᱤᱭᱚᱱ ᱞᱮ ᱠᱷᱮᱢᱟᱣ ᱟᱨ ᱚᱠᱟ ᱠᱚ ᱡᱟᱭᱜᱟ ᱨᱮ ᱟᱢᱟᱜ ᱥᱚᱱᱚᱛ ᱠᱟᱛᱷᱟ ᱥᱮᱴᱮᱨ ᱨᱮᱭᱟᱜ ᱡᱟᱹᱨᱩᱲ ᱦᱮᱱᱟᱜᱼᱟ, ᱚᱸᱰᱮ ᱦᱟᱹᱵᱤᱡ ᱞᱮ ᱪᱟᱞᱟᱣ ᱫᱟᱲᱮᱭᱟᱜ᱾ ᱯᱨᱚᱵᱷᱩ, ᱟᱞᱮᱭᱟᱜ ᱜᱷᱟᱨᱚᱸᱡᱽ ᱠᱚ ᱟᱢᱮᱢ ᱧᱮᱞ ᱟᱠᱟᱫᱟ, ᱟᱞᱮᱭᱟᱜ ᱥᱚᱢᱟᱡᱽ ᱨᱮᱭᱟᱜ ᱫᱚᱥᱟ ᱟᱢ ᱥᱟᱢᱟᱝ ᱨᱮ ᱥᱟᱱᱟᱢᱟᱜ ᱥᱚᱫᱚᱨ ᱜᱮᱭᱟ᱾ ᱯᱨᱚᱵᱷᱩ, ᱟᱢᱟᱜ ᱫᱟᱭᱟ ᱟᱨ ᱫᱩᱞᱟᱹᱲ ᱞᱮ ᱟᱥᱚᱜ ᱠᱟᱱᱟ ᱡᱮ ᱟᱞᱮᱭᱟᱜ ᱜᱷᱟᱨᱚᱸᱡᱽ ᱠᱚᱨᱮ, ᱟᱞᱮᱭᱟᱜ ᱫᱤᱥᱚᱢ ᱨᱮ ᱟᱢᱮᱢ ᱯᱨᱚᱵᱷᱩᱢ ᱥᱚᱫᱚᱨᱟ ᱟᱨᱮᱢ ᱜᱚᱲᱚ ᱞᱮᱭᱟ, ᱡᱮᱢᱚᱱ ᱯᱨᱚᱵᱷᱩ ᱟᱢᱟᱜ ᱦᱟᱦᱟᱲᱟ ᱠᱟᱹᱢᱤ ᱠᱚ ᱛᱤᱦᱤᱧ ᱦᱚᱸᱞᱮ ᱟᱴᱠᱟᱨ ᱧᱟᱢ ᱫᱟᱲᱮᱭᱟᱜ᱾ ᱯᱨᱚᱵᱷᱩ, ᱵᱟᱹᱲᱛᱤ ᱪᱮᱫ ᱞᱮ ᱠᱚᱭᱟ, ᱱᱤᱭᱟᱹ ᱦᱩᱰᱤᱧ ᱱᱮᱦᱚᱨ ᱠᱚᱭ ᱡᱚᱝ ᱥᱮᱞᱮᱫ ᱛᱤᱦᱤᱧᱟᱜ ᱥᱟᱱᱟᱢ ᱦᱩᱫᱤᱥ ᱵᱩᱫᱤᱥ ᱨᱮ ᱟᱨ ᱥᱚᱱᱚᱛ ᱡᱤᱣᱤ ᱦᱚᱛᱮ ᱛᱮ ᱚᱠᱟᱴᱟᱜ ᱪᱤᱴᱷᱤ ᱰᱟᱜ ᱞᱮ ᱧᱟᱢᱮᱫ ᱠᱟᱱ, ᱚᱱᱟ ᱦᱚᱛᱮ ᱛᱮ ᱟᱞᱮᱢ ᱟᱹᱭᱩᱨ ᱞᱮᱭᱟ, ᱜᱚᱲᱚ ᱟᱞᱮ ᱢᱮ ᱯᱨᱚᱵᱷᱩ᱾ ᱦᱩᱰᱤᱧ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱫ ᱠᱟᱱᱟ, ᱟᱢᱮᱱ᱾ ᱪᱟᱞᱟᱣᱮᱱ ᱫᱤᱱ ᱨᱮ ᱤᱥᱚᱨᱟᱜ ᱠᱟᱛᱷᱟ ᱠᱷᱚᱡ ᱡᱟᱣᱜᱮ ᱱᱚᱣᱟ ᱵᱚᱱ ᱟᱸᱡᱚᱢ ᱠᱮᱫᱟ ᱡᱮ ᱵᱟᱭᱵᱮᱞ ᱫᱚ ᱯᱩᱨᱟᱹᱯᱩᱨᱤ ᱱᱮᱣᱛᱟ ᱛᱮ ᱯᱮᱨᱮᱡ ᱜᱮᱭᱟ᱾ ᱤᱥᱚᱨ ᱟᱡᱨᱮᱱ ᱯᱨᱚᱡᱟ ᱠᱚᱭᱮ ᱱᱮᱣᱛᱟᱭᱮᱫ ᱠᱚᱣᱟ᱾ ᱟᱨ ᱚᱱᱟ ᱥᱟᱶ ᱥᱟᱶᱛᱮ ᱛᱤᱦᱤᱧ ᱤᱥᱚᱨ ᱱᱚᱣᱟᱭ ᱠᱷᱚᱡᱚᱜ ᱠᱟᱱᱟ ᱡᱮ ᱢᱟᱱᱣᱟ ᱠᱚ ᱮᱠᱮᱱ ᱩᱱᱤ ᱨᱮᱱ ᱯᱨᱚᱡᱟ ᱢᱚᱛᱚᱡ ᱵᱮᱱᱟᱣ ᱠᱟᱛᱮ ᱟᱞᱚ ᱠᱚ ᱛᱟᱦᱮᱱ, ᱵᱤᱪᱠᱚᱢ ᱩᱱᱤᱭᱟᱜ ᱢᱚᱱᱮ ᱡᱚᱝ ᱠᱚ ᱯᱩᱨᱟᱹᱣᱟ᱾ ᱟᱨ ᱚᱱᱠᱟ ᱞᱮᱠᱟᱛᱮ ᱛᱤᱦᱤᱧ ᱚᱠᱟᱴᱟᱜ ᱵᱚᱦᱚᱜ ᱠᱟᱛᱷᱟ ᱠᱟᱱᱟ, ᱚᱠᱟᱴᱟᱜ ᱵᱚᱱ ᱧᱮᱞ ᱞᱟᱹᱜᱤᱫ, ᱚᱱᱟ ᱫᱚ ᱠᱟᱱᱟ ᱥᱟᱯᱷᱟ ᱚᱪᱚᱜ ᱞᱟᱹᱜᱤᱫ ᱱᱮᱣᱛᱟ᱾ ᱟᱭᱢᱟ ᱨᱚᱠᱚᱢ ᱛᱮ ᱤᱥᱥᱚᱨ ᱱᱮᱣᱛᱟᱭ ᱮᱢᱟᱣᱟᱠᱚ ᱠᱟᱱᱟ ᱢᱟᱱᱣᱟ ᱠᱚ᱾ ᱟᱨ ᱛᱤᱦᱤᱧ ᱤᱥᱥᱚᱨ ᱟᱵᱚᱣᱟᱜ ᱡᱤᱭᱚᱱ ᱨᱮ ᱱᱚᱣᱟᱭ ᱠᱷᱚᱡᱚᱜ ᱠᱟᱱᱟ, ᱡᱮᱢᱚᱱ ᱟᱵᱚ ᱵᱚᱱ ᱥᱟᱯᱷᱟ ᱚᱪᱚᱜ᱾ ᱪᱮᱫ ᱥᱟᱯᱷᱟ ᱚᱪᱚ ᱨᱮᱭᱟᱜ ᱡᱟᱹᱨᱩᱲ ᱦᱮᱱᱟᱜᱼᱟ? ᱪᱮᱫ ᱠᱟᱹᱢᱤ ᱠᱚ ᱥᱟᱯᱷᱟ ᱨᱮᱭᱟᱜ ᱮ ᱢᱮᱱᱫᱟ, ᱥᱮ ᱚᱲᱟᱜ ᱰᱤᱸᱰᱟᱹ, ᱥᱮ ᱛᱟᱦᱮᱱ, ᱥᱮ ᱪᱮᱫ ᱵᱟᱵᱚᱛ ᱨᱮ ᱛᱤᱦᱤᱧ ᱥᱟᱯᱷᱟ ᱚᱪᱚ ᱨᱮᱭᱟᱜ ᱱᱮᱣᱛᱟ ᱵᱚᱱ ᱧᱟᱢᱮᱫ ᱠᱟᱱᱟ, ᱚᱱᱟ ᱪᱮᱫ ᱞᱟᱹᱜᱤᱫ ᱵᱚᱱ ᱠᱩᱨᱩᱢᱩᱴᱩᱭᱟ? ᱫᱮᱞᱟ ᱵᱚᱱ ᱯᱟᱲᱦᱟᱣᱟ, ᱵᱚᱱ ᱧᱮᱞᱟ ᱡᱮᱥᱟᱭᱟ ᱱᱟᱵᱤ ᱨᱮᱭᱟᱜ ᱯᱩᱛᱷᱤ 1 ᱦᱟᱹᱴᱤᱧ ᱟᱨ ᱚᱱᱟ ᱨᱮᱭᱟᱜ 18 ᱠᱟᱹᱞᱤ᱾ ᱡᱮᱥᱟᱭᱟ ᱱᱟᱵᱤ ᱨᱮᱭᱟᱜ ᱯᱩᱛᱷᱤ ᱯᱟᱹᱦᱤᱞ ᱦᱟᱹᱴᱤᱧ, 1 ᱦᱟᱹᱴᱤᱧ ᱟᱨ ᱚᱱᱟ ᱨᱮᱭᱟᱜ 18 ᱠᱟᱹᱞᱤ᱾ ᱱᱚᱰᱮ ᱱᱚᱝᱠᱟ ᱚᱞ ᱟᱠᱟᱱᱟ, ᱯᱨᱚᱵᱷᱩ ᱤᱥᱥᱚᱨ ᱫᱚ ᱟᱨᱦᱚᱸᱭ ᱢᱮᱱ ᱮᱫᱟ, ᱫᱮᱞᱟ, ᱦᱤᱡᱩᱜ ᱯᱮ, ᱱᱤᱛᱚᱜ ᱵᱚᱱ ᱜᱟᱞᱢᱟᱨᱟᱣ ᱯᱷᱟᱸᱰᱟᱣ ᱞᱮᱜᱮ᱾ ᱮᱱᱛᱮ ᱟᱯᱮᱭᱟᱜ ᱥᱟᱱᱟᱢ ᱠᱟᱹᱭ ᱠᱚ ᱥᱤᱸᱫᱩᱨ ᱞᱮᱠᱟ ᱟᱨᱟᱜ ᱟᱠᱟᱱ ᱨᱮ ᱦᱚᱸ, ᱮᱱᱦᱚᱸ ᱚᱱᱟ ᱫᱚ ᱦᱤᱢ ᱞᱮᱠᱟ ᱯᱩᱸᱰᱚᱜᱼᱟ᱾ ᱟᱨ ᱡᱮᱜᱮᱫ ᱟᱨᱟᱜ ᱠᱟᱱ ᱨᱮᱦᱚᱸ, ᱮᱱᱦᱚᱸ ᱚᱱᱟ ᱫᱚ ᱵᱷᱤᱰᱤ ᱩᱵ ᱞᱮᱠᱟ ᱯᱩᱸᱰᱚᱜᱼᱟ᱾ ᱱᱚᱰᱮ ᱡᱮᱥᱟᱭᱟ, ᱡᱟᱦᱟᱸᱭ ᱫᱚ ᱵᱷᱚᱵᱤᱥᱫᱚᱠᱛᱟ ᱠᱟᱱᱟᱭ, ᱯᱨᱚᱯᱷᱮᱴ ᱠᱟᱱᱟᱭ, ᱩᱱᱤ ᱫᱚ ᱤᱥᱨᱟᱭᱮᱞ ᱡᱟᱹᱛ ᱠᱚ ᱞᱟᱹᱜᱤᱫ ᱢᱤᱫᱴᱮᱡ ᱟᱹᱰᱤ ᱡᱟᱹᱨᱩᱲ ᱱᱮᱣᱛᱟᱭ ᱮᱢᱟᱣᱟᱠᱚ ᱠᱟᱱᱟ᱾ ᱟᱨ ᱤᱥᱥᱚᱨ ᱦᱚᱛᱮᱛᱮ ᱚᱱᱟ ᱱᱮᱣᱛᱟ ᱫᱚ ᱯᱨᱚᱡᱟ ᱠᱚ ᱴᱷᱮᱱ ᱞᱟᱹᱭ ᱥᱚᱫᱚᱨᱮᱫ ᱠᱟᱱᱟ, ᱞᱟᱹᱭ ᱡᱟᱹᱦᱤᱨᱮᱫ ᱠᱟᱱᱟ᱾ ᱤᱥᱨᱟᱭᱮᱞ ᱫᱤᱥᱚᱢ ᱨᱮᱭᱟᱜ ᱤᱛᱤᱦᱟᱥ ᱨᱮ ᱯᱟᱥᱮᱡ ᱡᱮᱥᱟᱭᱟ ᱱᱟᱵᱤ ᱫᱚ ᱥᱟᱱᱟᱢ ᱠᱷᱚᱡ ᱢᱩᱥᱠᱤᱞ ᱚᱠᱛᱮ ᱨᱮ ᱟᱭᱟᱜ ᱥᱮᱵᱟ ᱫᱮᱵᱟ ᱨᱮᱭᱟᱜ ᱠᱟᱹᱢᱤᱭᱮ ᱯᱩᱨᱟᱹᱣᱮᱫ ᱛᱟᱦᱮᱱᱟ᱾ ᱮᱱᱛᱮ ᱩᱱ ᱚᱠᱛᱮ ᱨᱮ ᱟᱹᱰᱤ ᱩᱛᱟᱹᱨ ᱡᱤᱱᱤᱥ, ᱵᱮᱫᱷᱚᱨᱚᱢ ᱨᱮᱭᱟᱜ ᱡᱤᱱᱤᱥ ᱥᱚᱢᱟᱡᱽ ᱨᱮ ᱦᱩᱭᱩᱜ ᱠᱟᱱ ᱛᱟᱦᱮᱱᱟ, ᱫᱤᱥᱚᱢ ᱨᱮ ᱦᱩᱭᱩᱜ ᱠᱟᱱ ᱛᱟᱦᱮᱱᱟ᱾ ᱮᱱᱛᱮ ᱤᱥᱨᱟᱭᱮᱞ ᱡᱟᱹᱛ ᱨᱮᱱ ᱦᱚᱲ, ᱤᱥᱨᱟᱭᱮᱞ ᱫᱤᱥᱚᱢ ᱨᱮᱱ ᱦᱚᱲ ᱦᱚᱸ ᱤᱥᱥᱚᱨᱟᱜ ᱰᱟᱦᱟᱨ ᱠᱷᱚᱡ ᱠᱚ ᱯᱷᱟᱨᱟᱠ ᱞᱮᱱᱟ, ᱵᱟᱹᱜᱤᱭᱟᱫᱟ ᱠᱚ ᱤᱥᱥᱚᱨᱟᱜ ᱱᱤᱭᱚᱢ, ᱤᱥᱥᱚᱨᱟᱜ ᱦᱩᱠᱩᱢ ᱠᱚ ᱵᱟᱹᱜᱤᱭᱟᱫᱟ᱾ ᱟᱨ ᱱᱚᱝᱠᱟ ᱠᱚ ᱠᱟᱹᱭᱮᱫ ᱠᱟᱱ ᱛᱟᱦᱮᱱᱟ ᱡᱮ ᱵᱚᱞᱮ ᱠᱟᱹᱭ ᱞᱟᱹᱜᱤᱫ ᱛᱮ ᱡᱟᱦᱟᱱ ᱵᱚᱛᱚᱨ ᱵᱟᱝ ᱛᱟᱦᱮᱸ ᱠᱟᱱᱟ᱾ ᱵᱤᱱ ᱵᱚᱛᱚᱨ ᱛᱮ ᱞᱩᱴᱩᱡ, ᱵᱤᱱ ᱵᱚᱛᱚᱨ ᱛᱮ ᱞᱟᱹᱲᱦᱟᱹᱭ, ᱵᱤᱱ ᱵᱚᱛᱚᱨ ᱛᱮ ᱵᱮᱫᱷᱚᱨᱚᱢ ᱨᱮᱭᱟᱜ ᱠᱟᱹᱢᱤ, ᱟᱨ ᱩᱱ ᱦᱟᱹᱵᱤᱡ ᱡᱮ ᱩᱱᱠᱩ ᱫᱚ ᱢᱩᱨᱛᱤ ᱯᱩᱡᱟ, ᱢᱮᱛᱟᱜ ᱢᱮ, ᱟᱠᱚᱣᱟᱜ ᱛᱤ ᱛᱮ ᱠᱚ ᱵᱮᱱᱟᱣ ᱟᱠᱟᱫ, ᱟᱨ ᱚᱱᱟ ᱨᱮᱭᱟᱜ ᱫᱮᱣᱟ ᱥᱮᱣᱟ ᱨᱮ ᱩᱱᱠᱩᱣᱟᱜ ᱡᱤᱭᱚᱱ ᱡᱟᱣᱜᱮ ᱠᱚ ᱠᱷᱮᱢᱟᱣᱮᱫ ᱠᱟᱱ ᱛᱟᱦᱮᱱᱟ᱾ ᱛᱤᱦᱤᱧ ᱚᱠᱟᱴᱟᱜ ᱠᱟᱹᱞᱤ ᱵᱚᱱ ᱯᱟᱲᱦᱟᱣ ᱟᱠᱟᱫ, ᱡᱮᱥᱟᱭᱟ ᱱᱟᱵᱤ ᱨᱮᱭᱟᱜ 1 ᱦᱟᱹᱴᱤᱧ ᱨᱮᱱᱟᱜ 18 ᱠᱟᱹᱞᱤ, ᱱᱚᱰᱮ ᱱᱚᱣᱟ ᱵᱟᱰᱟᱭᱚᱜ ᱠᱟᱱᱟ ᱡᱮ ᱤᱥᱨᱟᱭᱮᱞᱤ ᱡᱟᱹᱛ ᱨᱮᱱ ᱡᱟᱦᱟᱸᱭ ᱫᱚ ᱤᱥᱥᱚᱨ ᱩᱱᱠᱩ ᱵᱟᱪᱷᱟᱣ ᱞᱮᱫ ᱠᱚᱣᱟ, ᱩᱱᱠᱩᱣᱟᱜ ᱪᱮᱫ ᱞᱮᱠᱟᱱᱟᱜ ᱤᱥᱥᱚᱨ ᱛᱩᱞᱩᱡ ᱢᱤᱫᱴᱮᱡ ᱵᱮᱫᱷᱚᱨᱚᱢ ᱨᱮᱭᱟᱜ ᱠᱟᱹᱢᱤ ᱛᱟᱦᱮᱸ ᱠᱟᱱ ᱛᱟᱠᱚᱣᱟ, ᱩᱱᱠᱩᱣᱟᱜ ᱠᱟᱹᱭ ᱨᱮᱭᱟᱜ ᱫᱚᱥᱟ ᱛᱤᱱᱟᱹᱜ ᱵᱟᱹᱲᱤᱡ ᱛᱟᱦᱮᱸ ᱠᱟᱱᱟ, ᱟᱨ ᱚᱱᱟ ᱠᱟᱨᱚᱱ ᱛᱮ ᱤᱥᱥᱚᱨ ᱫᱚ ᱩᱱᱠᱩ ᱦᱚᱦᱚ ᱟᱠᱚ ᱠᱟᱱᱟᱭ ᱟᱨ ᱢᱮᱛᱟᱣ ᱟᱠᱚ ᱠᱟᱱᱟ, "ᱫᱮᱞᱟ ᱦᱤᱡᱩᱜ ᱯᱮ᱾" ᱱᱚᱣᱟ ᱢᱤᱫᱴᱮᱡ ᱱᱮᱣᱛᱟ ᱠᱟᱱᱟ, ᱟᱹᱰᱤ ᱢᱟᱨᱟᱝ ᱱᱮᱣᱛᱟ᱾ ᱟᱨ ᱱᱚᱣᱟ ᱱᱮᱣᱛᱟ ᱫᱚ ᱥᱟᱯᱷᱟ ᱚᱪᱚᱜ ᱨᱮᱭᱟᱜ ᱱᱮᱣᱛᱟ ᱠᱟᱱᱟ᱾ ᱟᱫᱚ ᱯᱟᱹᱦᱤᱞ ᱯᱨᱚᱛᱷᱚᱢ ᱨᱮ ᱧᱮᱞ ᱞᱟᱹᱜᱤᱫ ᱵᱚᱱ ᱠᱩᱨᱩᱢᱩᱴᱩᱭᱟ ᱡᱮ ᱪᱮᱫ ᱦᱩᱭ ᱞᱮᱱᱟ᱾ ᱱᱚᱰᱮ ᱢᱤᱫᱴᱮᱡ ᱠᱞᱤᱱᱡᱤᱝ, ᱢᱮᱛᱟᱜ ᱢᱮ, ᱥᱟᱯᱷᱟ ᱚᱪᱚᱜ ᱨᱮᱭᱟᱜ ᱱᱮᱣᱛᱟ ᱵᱟᱵᱚᱛ ᱨᱮ ᱛᱤᱨᱮᱵᱚᱱ ᱧᱮᱞᱮᱫ ᱠᱟᱱ ᱠᱷᱟᱡ, ᱛᱚᱵᱮ ᱚᱱᱟ ᱫᱚ ᱡᱟᱹᱨᱩᱲ ᱠᱟᱱᱟ ᱡᱮ ᱢᱟᱱᱣᱟ ᱡᱟᱹᱛ ᱠᱚᱣᱟᱜ ᱠᱟᱹᱭ ᱫᱚ ᱛᱤᱱᱟᱹᱜ ᱵᱟᱹᱲᱤᱡ ᱛᱟᱦᱮᱸ ᱠᱟᱱᱟ, ᱚᱱᱟ ᱠᱟᱨᱚᱱ ᱛᱮ ᱥᱟᱯᱷᱟ ᱚᱪᱚ ᱞᱟᱹᱜᱤᱫ ᱛᱮ ᱤᱥᱥᱚᱨ ᱫᱚ ᱱᱮᱣᱛᱟ ᱮᱢ ᱦᱩᱭᱮᱱ ᱛᱟᱭᱟ᱾ ᱟᱨ ᱩᱱ ᱚᱠᱛᱮ ᱨᱮᱭᱟᱜ ᱤᱥᱥᱚᱨᱟᱜ ᱚᱠᱟᱴᱟᱜ ᱫᱟᱭᱟ ᱛᱟᱦᱮᱸ ᱠᱟᱱᱟ, ᱚᱱᱟ ᱚᱸᱰᱮ ᱵᱚᱱ ᱧᱮᱞ ᱫᱟᱲᱮᱭᱟᱜᱼᱟ᱾ ᱛᱤᱨᱮ ᱱᱚᱣᱟ ᱡᱮᱥᱟᱭᱟ ᱱᱟᱵᱤ ᱨᱮᱭᱟᱜ ᱯᱟᱹᱦᱤᱞ ᱦᱟᱹᱴᱤᱧ ᱵᱚᱱ ᱯᱟᱲᱦᱟᱣ ᱞᱮᱠᱷᱟᱡ, ᱚᱸᱰᱮ ᱟᱹᱰᱤ ᱯᱩᱥᱴᱟᱹᱣ ᱛᱮ, ᱟᱹᱰᱤ ᱥᱟᱯᱷᱟ ᱥᱟᱹᱯᱷᱤ ᱱᱚᱣᱟ ᱚᱞ ᱦᱚᱪᱚ ᱟᱠᱟᱱᱟ ᱡᱮ ᱢᱟᱱᱣᱟ ᱡᱟᱹᱛ ᱠᱚᱣᱟᱜ ᱠᱟᱹᱭ ᱫᱚ ᱪᱮᱫ ᱞᱮᱠᱟᱱᱟᱜ ᱛᱟᱦᱮᱸ ᱠᱟᱱᱟ᱾ ᱯᱟᱹᱦᱤᱞ ᱯᱨᱚᱛᱷᱚᱢ ᱨᱮ ᱛᱤᱨᱮ ᱵᱚᱱ ᱢᱮᱱᱮᱫ ᱠᱟᱱᱟ ᱡᱮ ᱥᱟᱯᱷᱟ ᱚᱪᱚᱜ ᱞᱟᱹᱜᱤᱫ ᱱᱮᱣᱛᱟ ᱩᱱᱤᱭᱮ ᱮᱢᱚᱜ ᱠᱟᱱᱟ, ᱤᱥᱥᱚᱨᱮ ᱱᱮᱣᱛᱟᱭᱮᱫ ᱠᱚᱣᱟ, ᱛᱚᱵᱮ ᱫᱚ ᱯᱟᱹᱦᱤᱞ ᱯᱨᱚᱛᱷᱚᱢ ᱨᱮ ᱱᱚᱣᱟ ᱵᱩᱡᱷᱟᱹᱣ ᱟᱹᱰᱤ ᱡᱟᱹᱨᱩᱲᱟ ᱡᱮ ᱢᱤᱫᱴᱮᱡ ᱠᱟᱹᱭᱟᱱ ᱦᱚᱲᱟᱜ ᱫᱚᱥᱟ ᱫᱚ ᱪᱮᱫ ᱞᱮᱠᱟ ᱛᱟᱦᱮᱸ ᱠᱟᱱᱟ᱾ ᱩᱱ ᱚᱠᱛᱮ ᱨᱮ ᱡᱟᱦᱟᱸᱭ ᱠᱚ ᱠᱟᱹᱭ ᱞᱮᱜᱼᱟ, ᱩᱱᱠᱩᱣᱟᱜ ᱫᱚᱥᱟ ᱫᱚ ᱪᱮᱫ ᱞᱮᱠᱟᱱᱟᱜ ᱛᱟᱦᱮᱸ ᱠᱟᱱᱟ᱾ ᱟᱫᱚ ᱵᱩᱡᱷᱟᱹᱣ ᱞᱟᱹᱜᱤᱫ ᱛᱮᱵᱚᱱ ᱠᱩᱨᱩᱢᱩᱴᱩᱭᱟ᱾ ᱱᱚᱰᱮ ᱯᱟᱹᱦᱤᱞ ᱦᱟᱹᱴᱤᱧ ᱨᱮ ᱵᱚᱱ ᱵᱟᱰᱟᱭ ᱧᱟᱢ ᱫᱟ, ᱯᱟᱹᱦᱤᱞ ᱦᱟᱹᱴᱤᱧ ᱨᱮᱱᱟᱜ 2 ᱠᱟᱹᱞᱤ ᱠᱷᱚᱱ 9 ᱠᱟᱹᱞᱤ ᱦᱟᱹᱵᱤᱡ ᱚᱞ ᱠᱟᱱᱟ, ᱪᱮᱫ ᱞᱮᱠᱟᱱᱟᱜ ᱫᱚᱥᱟ ᱨᱮ ᱩᱱᱠᱩ ᱫᱚᱠᱚ ᱛᱟᱦᱮᱸ ᱠᱟᱱᱟ᱾ ᱠᱟᱹᱭᱟᱱ ᱦᱚᱲᱟᱜ ᱫᱚᱥᱟ ᱫᱚ ᱪᱮᱫ ᱞᱮᱠᱟᱱᱟᱜ ᱛᱟᱦᱮᱸ ᱠᱟᱱᱟ? ᱢᱤᱫᱴᱤᱡ ᱠᱟᱹᱭᱟᱱ ᱦᱚᱲᱟᱜ ᱫᱚᱥᱟ ᱫᱚ ᱪᱮᱫ ᱞᱮᱠᱟ ᱛᱟᱦᱮᱱ ᱠᱟᱱᱟ? ᱩᱱ ᱚᱠᱛᱮ ᱨᱮ ᱤᱥᱨᱟᱭᱮᱞ, ᱡᱟᱦᱟᱸᱭ ᱫᱚ ᱤᱥᱥᱚᱨ ᱨᱮᱱ ᱯᱨᱚᱡᱟ ᱠᱚ ᱛᱟᱦᱮᱸ ᱠᱟᱱ, ᱩᱱᱠᱩᱣᱟᱜ ᱫᱚᱥᱟ ᱱᱚᱝᱠᱟ ᱛᱟᱦᱮᱸ ᱠᱟᱱᱟ ᱡᱮ ᱩᱱᱠᱩ ᱫᱚ ᱤᱥᱥᱚᱨ ᱠᱷᱚᱡ ᱠᱚ ᱟᱹᱰᱤ ᱥᱟᱺᱜᱤᱧ ᱠᱚ ᱪᱟᱞᱟᱣ ᱞᱮᱱᱟ, ᱟᱹᱰᱤ ᱯᱷᱟᱨᱟᱠ ᱨᱮ ᱠᱚ ᱛᱟᱦᱮᱸ ᱠᱟᱱᱟ, ᱤᱥᱥᱚᱨ ᱥᱩᱨ ᱨᱮᱫᱚ ᱵᱟᱠᱚ ᱛᱟᱦᱮᱸ ᱠᱟᱱᱟ᱾ ᱯᱟᱹᱦᱤᱞ ᱯᱨᱚᱛᱷᱚᱢ ᱨᱮ ᱪᱮᱫ ᱠᱚ ᱪᱤᱠᱟ ᱞᱮᱫᱟ, ᱱᱚᱰᱮ ᱵᱚᱱ ᱯᱟᱲᱦᱟᱣ ᱧᱟᱢ ᱮᱫᱟ, ᱫᱚᱥᱟᱨᱟᱜ ᱠᱟᱹᱞᱤ ᱨᱮ ᱚᱞ ᱠᱟᱱᱟ, ᱮ ᱥᱮᱨᱢᱟ, ᱟᱸᱡᱚᱢ ᱢᱮ, ᱮ ᱯᱨᱤᱛᱷᱤᱢᱤ, ᱟᱸᱡᱚᱢ ᱢᱮ, ᱯᱨᱚᱵᱷᱩ ᱤᱥᱥᱚᱨᱮ ᱢᱮᱱ ᱮᱫᱟ, ᱤᱧ ᱫᱚ ᱦᱚᱯᱚᱱ ᱠᱚᱧ ᱡᱚᱛᱚᱧ ᱦᱟᱨᱟ ᱟᱠᱟᱫ ᱠᱚᱣᱟ, ᱢᱮᱱᱠᱷᱟᱱ ᱩᱱᱠᱩ ᱫᱚ ᱤᱧ ᱩᱯᱚᱨ ᱛᱮᱠᱚ ᱦᱩᱞ ᱟᱠᱟᱫᱟ᱾ ᱤᱥᱥᱚᱨ ᱩᱯᱚᱨ ᱛᱮᱠᱚ ᱦᱩᱞ ᱟᱠᱟᱫᱟ᱾ ᱢᱮᱛᱟᱜ ᱢᱮ, ᱤᱥᱥᱚᱨ ᱵᱤᱨᱩᱫᱷ ᱨᱮᱠᱚ ᱵᱤᱫᱽᱨᱳᱦ ᱟᱠᱟᱫᱟ, ᱦᱩᱞ ᱟᱠᱟᱫᱟ ᱠᱚ᱾ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱡᱟᱦᱟᱸᱭ ᱤᱥᱥᱚᱨᱮ ᱢᱮᱱᱮᱫ ᱠᱟᱱᱟ ᱡᱮ ᱥᱮᱨᱢᱟ ᱨᱮᱱ ᱤᱥᱥᱚᱨ ᱠᱟᱱᱟᱭ, ᱡᱟᱦᱟᱸᱭ ᱤᱥᱥᱚᱨ ᱚᱠᱚᱭ ᱫᱚ ᱩᱱᱠᱩ ᱢᱤᱫᱴᱮᱡ ᱠᱟᱹᱴᱤᱡ ᱜᱤᱫᱽᱨᱟᱹ ᱪᱮᱫ ᱞᱮᱠᱟ ᱡᱚᱛᱚᱱᱮ ᱦᱩᱭᱩᱜᱼᱟ, ᱚᱱᱠᱟ ᱫᱷᱟᱨᱟᱛᱮ ᱤᱥᱚᱨ ᱫᱚ ᱩᱱᱠᱩ ᱮᱦᱚᱵ ᱠᱷᱚᱡ ᱡᱚᱛᱚᱱ ᱠᱮᱫ ᱠᱚᱣᱟ᱾ ᱢᱮᱱᱠᱷᱟᱱ ᱮᱱ ᱨᱮᱦᱚᱸ ᱱᱩᱠᱩᱣᱟᱜ ᱵᱮᱵᱚᱦᱟᱨ ᱫᱚ ᱪᱮᱫ ᱞᱮᱠᱟᱱᱟᱜ ᱠᱟᱱᱟ? ᱩᱱᱠᱩ ᱫᱚ ᱤᱥᱚᱨ ᱩᱯᱚᱨ ᱛᱮᱠᱚ ᱦᱩᱞ ᱟᱠᱟᱫᱟ᱾ ᱫᱚᱥᱟᱨᱟᱜ ᱡᱤᱱᱤᱥ ᱚᱠᱟᱴᱟᱜ ᱵᱚᱱ ᱧᱮᱞ ᱧᱟᱢ ᱮᱫᱟ, ᱡᱮ ᱱᱚᱜᱼᱚᱭ ᱱᱚᱣᱟ ᱫᱚᱥᱟ ᱩᱱᱠᱩᱣᱟᱜ ᱛᱟᱦᱮᱸ ᱠᱟᱱᱟ, ᱡᱮ ᱯᱨᱚᱵᱷᱩ ᱤᱥᱚᱨ ᱩᱯᱚᱨ ᱛᱮᱠᱚ ᱦᱩᱞ ᱞᱮᱫᱟ, ᱦᱩᱞ ᱟᱠᱟᱫᱟ᱾ ᱦᱤᱲᱤᱧ ᱠᱮᱫᱟ ᱠᱚ ᱤᱥᱚᱨ ᱫᱚ ᱩᱱᱠᱩ ᱞᱟᱹᱜᱤᱫ ᱛᱮ ᱪᱮᱫ ᱞᱮᱠᱟᱛᱮ ᱵᱟᱪᱷᱟᱣ ᱞᱮᱫ ᱠᱚᱣᱟ, ᱤᱥᱚᱨ ᱫᱚ ᱪᱮᱫ ᱞᱮᱠᱟᱛᱮ ᱩᱱᱠᱩ ᱵᱟᱧᱪᱟᱣ ᱞᱮᱫ ᱠᱚᱣᱟ, ᱚᱱᱟ ᱥᱟᱱᱟᱢ ᱡᱤᱱᱤᱥ ᱠᱚ ᱦᱤᱲᱤᱧ ᱠᱟᱫ ᱛᱟᱦᱮᱱᱟ᱾ ᱤᱱᱟᱹ ᱠᱟᱛᱮ ᱞᱟᱦᱟ ᱥᱮᱫ ᱵᱚᱱ ᱯᱟᱲᱦᱟᱣ ᱞᱮᱠᱷᱟᱡ, 3 ᱠᱟᱹᱞᱤ ᱨᱮ ᱚᱞ ᱠᱟᱱᱟ, ᱰᱟᱝᱨᱟ ᱫᱚ ᱟᱡ ᱨᱮᱱ ᱠᱤᱥᱟᱹᱬᱮ ᱩᱨᱩᱢᱮᱫᱟ, ᱜᱟᱫᱷᱟ ᱦᱚᱸ ᱟᱡ ᱨᱮᱱ ᱢᱟᱹᱞᱤᱠᱟᱜ ᱱᱟᱱᱫᱣᱟᱨᱮ ᱚᱨᱚᱢᱮᱫᱟ, ᱢᱮᱱᱠᱷᱟᱱ ᱤᱥᱨᱟᱭᱮᱞ ᱫᱚ ᱟᱡ ᱨᱮᱱ ᱢᱟᱹᱞᱤᱠ ᱵᱟᱭ ᱵᱟᱰᱟᱭᱮᱫᱮ ᱠᱟᱱᱟ, ᱟᱨ ᱤᱧ ᱨᱮᱱ ᱦᱚᱲ ᱠᱚ ᱤᱧ ᱫᱚ ᱵᱟᱠᱚ ᱵᱩᱡᱷᱟᱹᱣ ᱤᱫᱤᱧ ᱠᱟᱱᱟ᱾ ᱤᱥᱚᱨ ᱵᱟᱠᱚ ᱵᱩᱡᱷᱟᱹᱣ ᱤᱫᱤ ᱠᱟᱱᱟ, ᱤᱥᱚᱨ ᱵᱟᱠᱚ ᱵᱩᱡᱷᱟᱹᱣ ᱤᱫᱤ ᱠᱟᱱᱟ᱾ ᱱᱚᱣᱟ ᱫᱚᱥᱟ ᱦᱩᱭ ᱠᱟᱱᱟ᱾ ᱤᱥᱚᱨ ᱫᱚ ᱚᱠᱚᱭ ᱠᱟᱱᱟᱭ? ᱱᱚᱰᱮ ᱩᱫᱟᱦᱚᱨᱚᱱ ᱚᱞ ᱠᱟᱫᱟ, ᱰᱟᱝᱨᱟ ᱦᱚᱸ ᱪᱮᱫ ᱪᱤᱠᱟᱹᱭᱮᱫᱟᱭ? ᱟᱡ ᱨᱮᱱ ᱠᱤᱥᱟᱹᱬᱮ ᱩᱨᱩᱢ ᱮᱫᱟ᱾ ᱢᱤᱫᱴᱮᱡ ᱡᱟᱱᱣᱟᱨ ᱦᱚᱸ ᱵᱟᱰᱟᱭᱟ ᱤᱧ ᱨᱮᱱ ᱢᱟᱹᱞᱤᱠ ᱫᱚ ᱚᱠᱚᱭ ᱠᱟᱱᱟᱭ, ᱚᱠᱟ ᱴᱷᱮᱡ ᱤᱧ ᱫᱚᱧ ᱡᱚᱢᱟᱜ ᱤᱧ ᱧᱟᱢᱟ, ᱚᱠᱚᱭ ᱴᱷᱮᱡ ᱨᱩᱣᱟᱹᱲ ᱪᱟᱞᱟᱜ ᱡᱟᱹᱨᱩᱲ ᱠᱟᱱ ᱛᱤᱧᱟᱹ᱾ ᱢᱮᱱᱠᱷᱟᱱ ᱤᱥᱨᱟᱭᱮᱞ, ᱡᱟᱦᱟᱸᱭ ᱫᱚ ᱢᱟᱱᱣᱟ ᱠᱚ ᱠᱟᱱᱟ ᱠᱚ, ᱢᱟᱱᱣᱟ ᱠᱚᱣᱟᱜ ᱢᱤᱫᱴᱮᱡ ᱡᱟᱹᱛ ᱠᱟᱱᱟ, ᱤᱥᱨᱟᱭᱮᱞ ᱫᱚ ᱥᱟᱱᱟᱢᱟᱜ ᱠᱚ ᱦᱤᱲᱤᱧ ᱠᱟᱫᱟ᱾ ᱚᱠᱚᱭ ᱴᱷᱮᱡ ᱨᱩᱣᱟᱹᱲ ᱪᱟᱞᱟᱜ ᱡᱟᱹᱨᱩᱲ ᱠᱟᱱᱟ, ᱚᱸᱰᱮ ᱵᱟᱠᱚ ᱪᱟᱞᱟᱜ ᱠᱟᱱᱟ, ᱵᱟᱠᱚ ᱵᱩᱡᱷᱟᱹᱣ ᱤᱫᱤ ᱠᱟᱱᱟ, ᱵᱟᱠᱚ ᱯᱩᱪᱷᱟᱹᱣ ᱤᱫᱤ ᱠᱟᱱᱟ᱾ ᱱᱚᱣᱟ ᱛᱟᱦᱮᱸ ᱠᱟᱱᱟ ᱠᱟᱹᱭᱟᱱ ᱦᱚᱲᱟᱜ ᱫᱚᱥᱟ ᱫᱚ᱾ ᱛᱮᱦᱮᱧ ᱦᱚᱸ ᱟᱹᱰᱤ ᱩᱛᱟᱹᱨ ᱦᱚᱲ, ᱟᱵᱚ ᱢᱟᱱᱣᱟ ᱠᱚ, ᱤᱥᱥᱚᱨ ᱟᱵᱚᱭ ᱥᱤᱨᱡᱟᱹᱣ ᱠᱟᱜ ᱵᱚᱱᱟ, ᱡᱚᱛᱚᱱ ᱠᱟᱜ ᱵᱚᱱᱟ ᱠᱚ, ᱢᱮᱱᱠᱷᱟᱱ ᱩᱱᱤ ᱤᱥᱥᱚᱨ ᱫᱚ ᱵᱟᱵᱚᱱ ᱫᱤᱥᱟᱹᱭᱮᱫᱮ ᱠᱟᱱᱟ᱾ ᱫᱷᱟᱹᱨᱛᱤ ᱨᱮ ᱟᱹᱰᱤ ᱩᱛᱟᱹᱨ ᱦᱚᱲ ᱢᱮᱱᱟᱜ ᱠᱚᱣᱟ, ᱯᱟᱥᱮᱡ ᱟᱵᱚ ᱫᱚᱵᱚᱱ ᱵᱟᱰᱟᱭ ᱠᱟᱫᱮ ᱜᱮᱭᱟ, ᱢᱮᱱᱠᱷᱟᱱ ᱟᱹᱰᱤ ᱩᱛᱟᱹᱨ ᱦᱚᱲ ᱟᱵᱚᱣᱟᱜ ᱥᱚᱢᱟᱡᱽ ᱨᱮ ᱚᱱᱠᱟ ᱵᱚᱱ ᱧᱟᱢ ᱫᱟᱲᱮᱭᱟᱜᱼᱟ, ᱡᱟᱦᱟᱸᱭ ᱫᱚ ᱤᱥᱥᱚᱨ ᱵᱟᱹᱜᱤ ᱛᱮ ᱮᱴᱟᱜ ᱮᱴᱟᱜ ᱡᱟᱭᱜᱟ, ᱨᱮ ᱪᱟᱞᱟᱣ ᱠᱟᱛᱮ, ᱮᱴᱟᱜ ᱮᱴᱟᱜ ᱡᱤᱱᱤᱥ ᱠᱚᱨᱮ ᱠᱚ, ᱚᱱᱟ ᱥᱟᱢᱟᱝ ᱨᱮᱠᱚ ᱟᱠᱚᱣᱟᱜ ᱡᱤᱭᱚᱱ ᱠᱚ ᱮᱢ ᱫᱟ᱾ ᱟᱨ ᱩᱱᱤ ᱤᱥᱥᱚᱨ ᱠᱚ ᱢᱮᱛᱟᱣᱟᱭ ᱠᱟᱱᱟ᱾ ᱪᱮᱫ ᱤᱥᱥᱚᱨ ᱫᱚ ᱱᱚᱣᱟ ᱧᱮᱞ ᱠᱟᱛᱮ ᱨᱟᱹᱥᱠᱟᱹᱜ ᱠᱟᱱᱟ? ᱤᱥᱥᱚᱨ ᱫᱚ ᱛᱤᱦᱤᱧ ᱦᱚᱸ ᱱᱚᱣᱟ ᱟᱸᱥ ᱨᱮ ᱢᱮᱱᱟᱭᱟ᱾ ᱢᱮᱱᱠᱷᱟᱱ ᱢᱟᱱᱣᱟᱣᱟᱜ ᱱᱚᱣᱟ ᱫᱚᱥᱟ ᱠᱟᱱᱟ ᱡᱮ ᱢᱟᱱᱣᱟ ᱤᱥᱨᱟᱭᱮᱞ ᱪᱮᱫ ᱪᱤᱠᱟᱭᱮᱫᱟᱭ ᱡᱮ ᱤᱥᱥᱚᱨ ᱵᱟᱠᱚ ᱵᱩᱡᱷᱟᱹᱣ ᱫᱮ ᱠᱟᱱᱟ᱾ ᱤᱱᱟᱹ ᱠᱟᱛᱮ ᱵᱚᱱ ᱧᱮᱞ ᱞᱮᱠᱷᱟᱱ 7 ᱠᱟᱹᱞᱤ ᱨᱮ ᱱᱚᱰᱮ ᱟᱨ ᱢᱤᱫᱴᱮᱡ ᱠᱟᱨᱚᱱᱮ ᱢᱮᱱᱫᱟ ᱡᱮ ᱠᱟᱹᱭ ᱟᱱ ᱦᱚᱲᱟᱜ ᱫᱚᱥᱟ ᱫᱚ ᱪᱮᱫ ᱞᱮᱠᱟᱱᱟᱜ ᱠᱟᱱᱟ᱾ ᱱᱚᱰᱮ ᱵᱚᱱ ᱯᱟᱲᱦᱟᱣ ᱞᱮᱠᱷᱟᱡ ᱢᱮᱱᱫᱟ, ᱟᱯᱮᱭᱟᱜ ᱫᱤᱥᱚᱢ ᱫᱚ ᱩᱡᱟᱹᱲ ᱟᱠᱟᱱ ᱛᱟᱯᱮᱭᱟ, ᱱᱟᱜᱽᱨᱟᱦᱟ ᱠᱚ ᱫᱚ ᱥᱮᱸᱜᱮᱞ ᱛᱮ ᱪᱷᱟᱨᱠᱷᱟᱨ ᱟᱠᱟᱱᱟ᱾ ᱟᱯᱮᱭᱟᱜ ᱠᱷᱮᱛ ᱠᱚ ᱨᱮᱭᱟᱜ ᱯᱷᱚᱥᱚᱞ ᱠᱚᱫᱚ ᱟᱯᱮᱭᱟᱜ ᱢᱮᱫ ᱥᱟᱢᱟᱝ ᱨᱮᱜᱮ ᱯᱚᱨᱡᱟᱛ ᱨᱮᱱ ᱠᱚ ᱞᱩᱴ ᱤᱫᱤᱭᱮᱫ ᱠᱟᱱᱟ ᱟᱨ ᱵᱤᱫᱮᱥᱤᱭᱟᱹ ᱠᱚ ᱫᱚ ᱫᱤᱥᱚᱢ ᱠᱚ ᱪᱷᱟᱨᱠᱷᱟᱨ ᱟᱠᱟᱫᱟ᱾ ᱱᱚᱰᱮ ᱟᱹᱰᱤ ᱩᱛᱟᱹᱨ ᱡᱤᱱᱤᱥ ᱱᱚᱝᱠᱟ ᱵᱟᱰᱟᱭᱚᱜᱼᱟ ᱡᱮ ᱫᱤᱥᱚᱢ ᱫᱚ ᱮᱠᱟᱞᱛᱮ ᱵᱮᱫᱷᱚᱨᱚᱢ ᱛᱮ ᱟᱨ ᱟᱭᱢᱟ ᱨᱚᱠᱚᱢᱟᱜ ᱚᱠᱟᱴᱟᱜ ᱵᱟᱹᱲᱤᱡ ᱪᱚᱞᱚᱱ ᱠᱚ ᱦᱮᱱᱟᱜᱼᱟ, ᱚᱱᱟ ᱫᱚ ᱯᱮᱨᱮᱡ ᱪᱟᱵᱟᱣ ᱠᱟᱱᱟ᱾ ᱟᱨ ᱟᱭᱢᱟ ᱨᱚᱠᱚᱢ ᱛᱮ ᱢᱩᱥᱠᱤᱞᱟᱜ ᱫᱚ ᱯᱮᱨᱮᱡ ᱪᱟᱵᱟᱣ ᱠᱟᱱᱟ᱾ ᱟᱨ ᱮᱱᱦᱚᱸ ᱤᱥᱨᱟᱭᱮᱞ ᱡᱟᱹᱛ ᱨᱮᱱ ᱦᱚᱲ ᱫᱚ ᱵᱟᱠᱚ ᱧᱮᱞ ᱧᱟᱢ ᱮᱫᱟ ᱡᱮ ᱱᱚᱝᱠᱟᱱᱟᱜ ᱫᱚᱥᱟ ᱨᱮ ᱢᱮᱱᱟᱜ ᱞᱮᱭᱟ, ᱱᱚᱝᱠᱟᱱᱟᱜ ᱫᱚᱥᱟ ᱨᱮ ᱟᱞᱮᱭᱟᱜ ᱡᱤᱵᱚᱱ ᱫᱚ ᱪᱟᱞᱟᱜ ᱠᱟᱱᱟ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱞᱮᱠᱷᱟᱡ, ᱱᱚᱰᱮ ᱵᱚᱱ ᱧᱮᱞ ᱧᱟᱢᱟ ᱡᱮ ᱪᱮᱫ ᱮ ᱢᱮᱱᱮᱫ ᱠᱟᱱᱟ, 11 ᱠᱟᱹᱞᱤ ᱠᱷᱚᱱ 15 ᱠᱟᱹᱞᱤ ᱦᱟᱹᱵᱤᱡ, ᱡᱮ ᱩᱱᱠᱩᱣᱟᱜ ᱠᱟᱹᱭᱟᱱ ᱫᱚᱥᱟ ᱫᱚ ᱟᱨ ᱢᱤᱫᱴᱮᱡ ᱡᱟᱭᱜᱟ ᱨᱮ ᱤᱥᱚᱨᱮ ᱧᱮᱞ ᱧᱟᱢ ᱫᱟ ᱟᱨ ᱢᱮᱛᱟᱣ ᱠᱚ ᱠᱟᱱᱟ᱾ ᱢᱤᱫ ᱨᱚᱠᱚᱢ ᱛᱮ ᱢᱮᱱᱫᱟᱭ ᱡᱮ ᱟᱯᱮᱭᱟᱜ ᱫᱷᱚᱨᱚᱢ ᱫᱚ ᱮᱠᱮᱱ ᱢᱟᱱᱣᱟ ᱠᱚ ᱥᱟᱢᱟᱝ ᱨᱮ ᱩᱫᱩᱜ ᱞᱟᱹᱜᱤᱫ ᱛᱮ ᱵᱟᱦᱨᱮ ᱥᱮᱫ ᱞᱮᱠᱟᱛᱮ ᱟᱹᱰᱤ ᱱᱚᱝᱠᱟ ᱧᱮᱞᱚᱜᱼᱟ ᱡᱮ ᱟᱹᱰᱤ ᱫᱷᱚᱨᱚᱢ ᱡᱤᱱᱤᱥ ᱯᱮ ᱪᱤᱠᱟᱭᱮᱫᱟ, ᱢᱮᱱᱠᱷᱟᱱ ᱤᱥᱚᱨ ᱱᱚᱣᱟᱭ ᱢᱮᱱ ᱦᱚᱪᱚᱭᱮᱫᱟ ᱡᱮ ᱩᱱᱠᱩᱣᱟᱜ ᱫᱷᱚᱨᱚᱢ ᱨᱮᱱᱟᱜ ᱠᱟᱹᱢᱤ ᱫᱚ ᱮᱠᱮᱱ ᱵᱟᱦᱨᱮ ᱥᱮᱫ ᱞᱮᱠᱟᱛᱮ ᱛᱟᱦᱮᱸ ᱠᱟᱱᱟ, ᱵᱷᱤᱛᱨᱤ ᱚᱱᱛᱚᱨ ᱠᱷᱚᱱ ᱫᱚ ᱵᱟᱝ ᱛᱟᱦᱮᱸ ᱠᱟᱱᱟ᱾ ᱱᱚᱣᱟ ᱢᱤᱫᱴᱮᱡ ᱟᱹᱰᱤ ᱢᱟᱨᱟᱝ ᱠᱟᱹᱭ ᱛᱟᱦᱮᱸ ᱠᱟᱱᱟ, ᱚᱠᱟᱴᱟᱜ ᱞᱟᱹᱜᱤᱫ ᱛᱮ ᱤᱥᱥᱚᱨ ᱫᱚ ᱡᱮᱥᱟᱭᱟ ᱱᱟᱵᱤ ᱦᱚᱛᱮ ᱛᱮ ᱩᱱᱠᱩ ᱛᱩᱞᱩᱡ ᱮ ᱜᱟᱞᱢᱟᱨᱟᱣ ᱠᱮᱫᱟ᱾ ᱫᱮᱞᱟ ᱵᱚᱱ ᱯᱟᱲᱦᱟᱣᱟ ᱪᱮᱫ ᱢᱮᱱᱫᱟᱭ ᱱᱚᱰᱮ᱾ ᱡᱮᱥᱟᱭᱟ ᱱᱟᱵᱤ ᱫᱚ ᱢᱮᱛᱟᱣ ᱠᱚ ᱠᱟᱱᱟᱭ, ᱯᱨᱚᱵᱷᱩ ᱤᱥᱥᱚᱨ ᱮ ᱢᱮᱱ ᱮᱫᱟ, ᱟᱯᱮ ᱨᱮᱱ ᱡᱟᱦᱟᱱ ᱛᱤᱸᱜᱩᱱᱚᱜ ᱠᱚ ᱫᱚ ᱵᱟᱝ ᱡᱟᱹᱨᱩᱲᱟᱹᱧᱟ᱾ ᱵᱷᱮᱰᱟ ᱟᱨ ᱞᱚᱫ ᱜᱚᱯ ᱯᱚᱥᱟᱣ ᱡᱟᱱᱣᱟᱨ ᱠᱚᱣᱟᱜ ᱤᱛᱤᱞ ᱨᱮᱭᱟᱜ ᱡᱮᱨᱮᱫᱚᱜ ᱥᱟᱢᱟᱝᱚᱜ ᱤᱧ ᱫᱚ ᱵᱟᱹᱧ ᱦᱟᱹᱥᱟᱜᱼᱟ, ᱵᱟᱹᱧ ᱦᱟᱹᱥᱟᱜ ᱠᱟᱱᱟ᱾ ᱰᱟᱝᱨᱟ, ᱵᱷᱮᱰᱟ ᱟᱨ ᱢᱮᱨᱚᱢᱟᱜ ᱢᱟᱭᱟᱢ ᱦᱚᱸ ᱵᱟᱹᱧ ᱠᱩᱥᱤᱭᱟᱜ ᱠᱟᱱᱟ᱾ ᱢᱤᱫ ᱨᱚᱠᱚᱢ ᱛᱮ ᱤᱥᱥᱚᱨ ᱫᱚ ᱱᱚᱣᱟ ᱢᱮᱱᱫᱟᱭ ᱡᱮ ᱡᱟᱦᱟᱱᱟᱜ ᱜᱮ ᱟᱢᱮᱢ ᱟᱹᱜᱩᱭᱮᱫ ᱠᱟᱱ, ᱢᱮᱱᱫᱟᱢ ᱟᱹᱰᱤ ᱫᱟᱢᱟᱱᱟᱜ ᱠᱟᱱᱟ, ᱚᱠᱟᱴᱟᱜ ᱫᱟᱲᱮ ᱟᱢᱮᱢ ᱥᱟᱢᱟᱝ ᱮᱫ ᱠᱟᱱ, ᱟᱢᱟᱜ ᱥᱟᱢᱟᱝᱟᱜ ᱛᱤᱱᱟᱹᱜ ᱦᱮᱱᱟᱜᱼᱟ, ᱚᱱᱟ ᱫᱚ ᱤᱧ ᱦᱤᱨᱠᱷᱟᱹᱣᱟᱜ ᱠᱟᱱᱟ, ᱵᱟᱹᱧ ᱠᱩᱥᱤᱭᱟᱜ ᱠᱟᱱᱟ, ᱵᱟᱹᱧ ᱠᱩᱥᱤᱭᱟᱜ ᱠᱟᱱᱟ᱾ ᱞᱟᱦᱟ ᱥᱮᱫ ᱟᱨᱦᱚᱸ ᱢᱮᱱᱫᱟᱭ, ᱟᱯᱮ ᱫᱚ ᱤᱧ ᱴᱷᱮᱱ ᱯᱮ ᱡᱟᱨᱣᱟᱜ ᱟᱨ ᱤᱧᱟᱜ ᱨᱟᱪᱟ ᱯᱮ ᱞᱮᱵᱮᱫ ᱜᱟᱸᱡᱟᱣ ᱛᱤᱧ, ᱱᱚᱣᱟ ᱫᱚ ᱟᱯᱮ ᱴᱷᱮᱱ ᱚᱠᱚᱭᱮ ᱠᱷᱚᱡᱽ ᱠᱟᱱᱟ? ᱮᱱᱛᱮ ᱤᱥᱥᱚᱨ ᱫᱚ ᱱᱚᱣᱟᱭ ᱧᱮᱞ ᱧᱟᱢ ᱮᱫᱟ ᱡᱮ ᱩᱱᱠᱩᱣᱟᱜ ᱦᱩᱫᱤᱥ, ᱩᱱᱠᱩᱣᱟᱜ ᱠᱟᱹᱢᱤ ᱠᱚᱫᱚ ᱤᱥᱥᱚᱨᱟᱜ ᱠᱟᱛᱷᱟ ᱞᱮᱠᱟ ᱛᱮᱫᱚ ᱵᱟᱝ ᱪᱟᱞᱟᱜ ᱠᱟᱱᱟ᱾ ᱟᱨ ᱚᱱᱟ ᱞᱮᱠᱟᱛᱮ ᱩᱱᱤ ᱫᱚ ᱵᱟᱭ ᱠᱩᱥᱤᱭᱟᱜ ᱠᱟᱱᱟ᱾ ᱟᱨ ᱩᱱᱤ ᱫᱚ ᱵᱟᱭ ᱧᱮᱞ ᱥᱟᱦᱟᱣ ᱮᱫᱟ ᱤᱥᱨᱟᱭᱮᱞ ᱠᱚ ᱡᱮ ᱩᱱᱤᱭᱟᱜ ᱟᱨᱟᱫᱷᱱᱟ, ᱩᱱᱤᱭᱟᱜ ᱫᱟᱲᱮ ᱪᱟᱲᱦᱟᱣ ᱡᱟᱭᱜᱟ ᱨᱮ, ᱫᱟᱲᱮ ᱥᱟᱢᱟᱝ ᱡᱟᱭᱜᱟ ᱨᱮ ᱩᱱᱠᱩ ᱠᱚ ᱥᱮᱴᱮᱨᱚᱜ ᱵᱟᱭ ᱠᱩᱥᱤᱭᱟᱜ ᱠᱟᱱᱟ᱾ ᱮᱱᱛᱮ ᱩᱱᱠᱩᱣᱟᱜ ᱪᱟᱞ ᱪᱚᱞᱚᱱ ᱫᱚ ᱥᱚᱢᱟᱡᱽ ᱨᱮᱫᱚ ᱵᱟᱝ ᱢᱚᱡᱽ ᱛᱟᱠᱚᱣᱟ᱾ ᱞᱟᱦᱟ ᱥᱮᱫ ᱟᱨᱦᱚᱸ ᱵᱚᱱ ᱯᱟᱲᱦᱟᱣ ᱞᱮᱠᱷᱟᱡ, 13 ᱠᱟᱹᱞᱤ ᱨᱮ ᱢᱮᱱᱮᱫ ᱠᱟᱱᱟ, ᱟᱹᱣᱲᱤᱭᱟᱜ ᱥᱟᱢᱟᱝᱚᱜ ᱡᱤᱱᱤᱥ ᱫᱚ ᱟᱨ ᱟᱞᱚᱯᱮ ᱟᱹᱜᱩᱭᱟ᱾ ᱤᱧ ᱫᱚ ᱟᱯᱮᱭᱟᱜ ᱫᱷᱩᱯ ᱡᱮᱨᱮᱫᱚᱜᱼᱟ ᱫᱚᱧ ᱦᱤᱨᱠᱷᱟᱹᱣᱟᱜ ᱠᱟᱱᱟ᱾ ᱢᱚᱞᱚᱜ ᱪᱟᱸᱫᱚ, ᱡᱤᱨᱟᱹᱜ ᱢᱟᱦᱟ, ᱫᱷᱚᱨᱚᱢ ᱥᱟᱵᱷᱟ ᱟᱨ ᱯᱚᱨᱚᱵᱽ ᱠᱚ ᱨᱮᱭᱟᱜ ᱵᱮᱫᱷᱚᱨᱚᱢᱟᱜ ᱠᱷᱮᱞᱳᱰ ᱠᱚ ᱤᱧ ᱫᱚ ᱟᱨ ᱵᱟᱹᱧ ᱥᱟᱦᱟᱣ ᱫᱟᱲᱮᱭᱟᱜ ᱠᱟᱱᱟ᱾ ᱡᱟᱦᱟᱸ ᱛᱤᱱᱟᱹᱜ ᱜᱮ ᱥᱚᱢᱚᱭ ᱥᱚᱢᱚᱭ ᱨᱮᱠᱚ ᱯᱚᱨᱚᱵᱽ ᱠᱚ ᱢᱟᱱᱟᱣᱮᱫ ᱠᱟᱱ, ᱡᱟᱦᱟᱱᱟᱜ ᱜᱮᱠᱚ ᱟᱹᱜᱩᱭᱮᱫ ᱠᱟᱱ, ᱡᱟᱦᱟᱱᱟᱜ ᱵᱷᱟᱜᱤ ᱵᱷᱟᱜᱤ ᱠᱟᱨᱭᱚᱠᱨᱚᱢ ᱠᱚ ᱦᱩᱭ ᱦᱚᱪᱚᱭᱮᱫ ᱠᱟᱱ, ᱚᱱᱟ ᱥᱟᱱᱟᱢ ᱠᱷᱚᱱ ᱩᱱᱤ ᱫᱚ ᱟᱹᱲᱤᱥ ᱠᱟᱱᱟᱭ, ᱵᱟᱭ ᱥᱟᱦᱟᱣ ᱫᱟᱲᱮᱭᱟᱜ ᱠᱟᱱᱟ᱾ ᱟᱨ 14 ᱠᱟᱹᱞᱤ ᱨᱮᱵᱚᱱ ᱯᱟᱲᱦᱟᱣ ᱞᱮᱠᱷᱟᱡ ᱚᱸᱰᱮ ᱢᱮᱱᱫᱟᱭ, ᱟᱯᱮᱭᱟᱜ ᱢᱚᱞᱚᱜ ᱪᱟᱸᱫᱚ ᱨᱮᱭᱟᱜ ᱨᱟᱹᱥᱠᱟᱹ ᱟᱨ ᱱᱤᱴ ᱟᱠᱟᱫ ᱯᱚᱨᱚᱵᱽ ᱠᱚᱫᱚᱧ ᱦᱤᱨᱠᱷᱟᱹᱣᱟᱜ ᱠᱟᱱᱟ᱾ ᱤᱧ ᱴᱷᱮᱱ ᱱᱚᱣᱟ ᱠᱚᱫᱚ ᱵᱚᱡᱷᱟ ᱞᱮᱠᱟ ᱦᱩᱭ ᱟᱠᱟᱱᱟ᱾ ᱱᱚᱣᱟ ᱠᱚ ᱜᱚᱜ ᱜᱚᱜ ᱛᱮ ᱤᱧ ᱫᱚᱧ ᱞᱟᱸᱜᱟ ᱪᱟᱵᱟᱣ ᱟᱠᱟᱱᱟ᱾ ᱟᱹᱰᱤ ᱟᱭᱢᱟ ᱫᱤᱱ ᱠᱷᱚᱡ ᱤᱥᱨᱟᱭᱮᱞ ᱡᱟᱹᱛ ᱠᱚᱣᱟᱜ ᱡᱤᱭᱚᱱ ᱫᱚ ᱵᱟᱹᱲᱤᱡᱟᱜ ᱛᱮ ᱯᱮᱨᱮᱡ ᱜᱮ ᱛᱟᱦᱮᱸ ᱠᱟᱱᱟ᱾ ᱤᱥᱚᱨ ᱵᱟᱠᱚ ᱵᱚᱛᱚᱨᱟᱭ ᱠᱟᱱ ᱛᱟᱦᱮᱱᱟ᱾ ᱟᱨ ᱚᱲᱟᱜ ᱠᱚᱨᱮ, ᱥᱚᱢᱟᱡᱽ ᱠᱚᱨᱮ, ᱠᱟᱹᱢᱤ ᱡᱟᱭᱜᱟ ᱠᱚᱨᱮ, ᱟᱭᱢᱟ ᱨᱚᱠᱚᱢ ᱛᱮ ᱚᱠᱟᱴᱟᱜ ᱤᱥᱚᱨ ᱵᱟᱭ ᱠᱩᱥᱤᱭᱟᱜᱼᱟ, ᱚᱱᱠᱟᱱᱟᱜ ᱵᱮᱵᱚᱦᱟᱨ ᱩᱱᱠᱩᱣᱟᱜ ᱛᱟᱦᱮᱸ ᱠᱟᱱᱟ᱾ ᱮᱱ ᱨᱮᱦᱚᱸ ᱢᱚᱱᱫᱤᱨ ᱨᱮᱠᱚ ᱪᱟᱞᱟᱜ ᱠᱟᱱᱟ, ᱮᱱ ᱨᱮᱦᱚᱸ ᱫᱟᱲᱮ ᱞᱟᱹᱜᱤᱫ ᱠᱚ ᱥᱟᱢᱟᱝ ᱮᱫ ᱠᱟᱱᱟ, ᱡᱟᱦᱟᱱᱟᱜ ᱜᱮᱠᱚ ᱟᱹᱜᱩᱭᱮᱫᱟ, ᱤᱥᱚᱨ ᱫᱚ ᱵᱟᱭ ᱠᱩᱥᱤᱭᱟᱜ ᱠᱟᱱᱟ᱾ ᱮᱱᱛᱮ ᱤᱥᱚᱨ ᱫᱚ ᱢᱚᱱᱮᱭ ᱧᱮᱞ ᱮᱫᱟ᱾ ᱟᱨ ᱱᱚᱜᱼᱚᱭ ᱱᱚᱝᱠᱟ ᱫᱚᱥᱟ ᱛᱟᱦᱮᱸ ᱠᱟᱱᱟ ᱤᱥᱨᱟᱭᱮᱞ ᱡᱟᱹᱛ ᱠᱚᱣᱟᱜ ᱠᱟᱹᱭ ᱨᱮᱭᱟᱜ ᱫᱚᱥᱟ᱾ ᱟᱨ ᱱᱚᱣᱟ ᱠᱚ ᱤᱭᱟᱹ ᱛᱮᱜᱮ ᱤᱥᱚᱨ ᱫᱚ ᱢᱮᱱᱫᱟᱭ, "ᱤᱧ ᱫᱚᱧ ᱦᱤᱨᱠᱷᱟᱹᱣᱟᱜ ᱠᱟᱱᱟ, ᱤᱧ ᱫᱚ ᱵᱟᱹᱧ ᱥᱟᱦᱟᱣ ᱫᱟᱲᱮᱭᱟᱜ ᱠᱟᱱᱟ᱾ ᱟᱯᱮᱧ ᱧᱮᱞᱮᱫ ᱯᱮᱭᱟ, ᱱᱚᱝᱠᱟ ᱯᱚᱨᱚᱵᱽ ᱯᱮ ᱢᱟᱱᱟᱣ ᱮᱫᱟ, ᱱᱚᱝᱠᱟᱱᱟᱜ ᱥᱚᱵᱷᱟ ᱠᱚᱯᱮ ᱵᱮᱱᱟᱣ ᱦᱩᱭ ᱦᱚᱪᱚᱭᱮᱫᱟ, ᱢᱮᱱᱠᱷᱟᱱ ᱢᱚᱱᱮ ᱨᱮᱢᱟ ᱦᱤᱥᱠᱟᱹ ᱢᱮᱱᱟᱜ ᱛᱟᱯᱮᱭᱟ, ᱢᱚᱱᱮ ᱨᱮᱢᱟ ᱢᱤᱫ ᱢᱚᱱᱮᱛᱮ ᱡᱤᱥᱩ ᱢᱟᱹᱥᱤᱭᱟᱜ ᱢᱟᱭᱟᱝ ᱛᱮ ᱥᱟᱯᱷᱟ ᱦᱚᱪᱚ ᱞᱮᱠᱟᱱᱟᱜ ᱡᱤᱭᱚᱱ, ᱥᱮ ᱢᱮᱛᱟᱜ ᱢᱮ ᱢᱤᱫᱴᱮᱡ ᱥᱚᱱᱚᱛ ᱡᱤᱭᱚᱱ ᱚᱠᱟᱴᱟᱜ ᱫᱚ ᱤᱧᱤᱧ ᱠᱷᱚᱡᱚᱜ ᱠᱟᱱ, ᱚᱱᱟ ᱫᱚ ᱵᱟᱹᱱᱩᱜ ᱛᱟᱯᱮᱭᱟ, ᱚᱱᱟ ᱫᱚ ᱵᱟᱯᱮ ᱠᱩᱨᱩᱢᱩᱴᱩᱭᱮᱫ ᱠᱟᱱ᱾" ᱤᱱᱟᱹ ᱠᱟᱛᱮ 15 ᱠᱟᱹᱞᱤ ᱨᱮ ᱚᱞᱮᱫ ᱠᱟᱱᱟ, ᱠᱚᱭ ᱡᱚᱝ ᱞᱟᱹᱜᱤᱫ ᱛᱤᱱᱨᱮ ᱟᱯᱮᱭᱟᱜ ᱛᱤ ᱯᱮ ᱨᱟᱠᱟᱵ ᱛᱟᱯᱮᱭᱟ, ᱩᱱᱨᱮ ᱟᱯᱮ ᱥᱮᱡ ᱫᱚ ᱵᱟᱹᱧ ᱵᱮᱸᱜᱮᱫᱟ᱾ ᱟᱨ ᱰᱷᱤᱨ ᱯᱮ ᱠᱚᱭ ᱨᱮᱦᱚᱸ ᱵᱟᱹᱧ ᱟᱸᱡᱚᱢ ᱛᱟᱯᱮᱭᱟ᱾ ᱮᱱᱛᱮ ᱟᱯᱮᱭᱟᱜ ᱛᱤ ᱫᱚ ᱢᱟᱭᱟᱢ ᱛᱮ ᱯᱮᱨᱮᱡ ᱜᱮᱛᱟ ᱯᱮᱭᱟ᱾ ᱟᱹᱰᱤ ᱩᱛᱟᱹᱨ ᱦᱚᱲ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱫᱚ ᱛᱤ ᱛᱮ ᱜᱷᱩᱥ ᱦᱚᱸᱠᱚ ᱦᱟᱛᱟᱣᱟ ᱥᱮ ᱜᱷᱩᱥ ᱦᱚᱸᱠᱚ ᱮᱢᱚᱜᱼᱟ, ᱟᱨ ᱚᱱᱟ ᱛᱤ ᱜᱮ ᱛᱩᱞ ᱠᱟᱛᱮ ᱤᱥᱚᱨ ᱠᱚ ᱥᱟᱨᱦᱟᱣᱮᱭᱟ᱾ ᱚᱱᱟ ᱛᱤ ᱛᱮᱜᱮ ᱩᱱᱠᱩ ᱫᱚᱠᱚ ᱪᱟᱨᱟᱴ ᱠᱚᱣᱟ ᱡᱟᱦᱟᱸᱭ, ᱥᱮ ᱡᱤᱱᱤᱥ ᱠᱚ ᱞᱩᱴᱟ, ᱟᱨ ᱚᱱᱟ ᱛᱤ ᱛᱮᱜᱮ ᱤᱥᱚᱨ ᱞᱟᱹᱜᱤᱫ ᱠᱚ ᱛᱷᱟᱭᱚᱭᱟ ᱟᱨ ᱤᱥᱚᱨ ᱠᱚ ᱥᱟᱨᱦᱟᱣᱮᱭᱟ ᱛᱤ ᱛᱩᱞ ᱠᱟᱛᱮ᱾ ᱤᱥᱚᱨ ᱫᱚ ᱢᱮᱱᱫᱟᱭ, ᱟᱯᱮᱭᱟᱜ ᱛᱤ ᱫᱚ ᱢᱟᱭᱟᱢ ᱛᱮ ᱯᱮᱨᱮᱡ ᱜᱮᱛᱟ ᱯᱮᱭᱟ᱾ ᱟᱯᱮ ᱫᱚ ᱥᱩᱦᱤ ᱵᱤᱪᱟᱹᱨ ᱫᱚ ᱵᱟᱯᱮ ᱵᱟᱰᱟᱭᱟ᱾ ᱟᱯᱮ ᱫᱚ ᱦᱚᱲ ᱠᱚ ᱥᱟᱶᱛᱮ ᱪᱮᱫ ᱞᱮᱠᱟ ᱛᱟᱦᱮᱱ ᱦᱩᱭᱩᱜᱼᱟ, ᱚᱱᱠᱟᱱᱟᱜ ᱵᱮᱣᱦᱟᱨ ᱵᱟᱯᱮ ᱵᱟᱰᱟᱭᱟ᱾ ᱛᱮᱦᱮᱧ ᱡᱩᱫᱤ ᱟᱵᱚᱣᱟᱜ ᱥᱚᱢᱟᱡᱽ ᱵᱚᱱ ᱧᱮᱞ ᱞᱮᱠᱷᱟᱱ, ᱟᱵᱚᱣᱟᱜ ᱫᱤᱥᱚᱢ ᱵᱚᱱ ᱧᱮᱞ ᱞᱮᱠᱷᱟᱱ, ᱟᱵᱚᱣᱟᱜ ᱢᱟᱱᱰᱮᱨ ᱠᱚᱵᱚᱱ ᱧᱮᱞ ᱞᱮᱠᱷᱟᱱ, ᱠᱟᱹᱦᱤ ᱚᱭᱥᱮ ᱛᱷᱚ ᱵᱟᱝ, ᱟᱵᱚᱣᱟᱜ ᱫᱚᱥᱟ ᱦᱚᱸ ᱴᱷᱤᱠ ᱚᱱᱠᱟᱱᱟᱜ ᱠᱟᱱᱟ᱾ ᱤᱧ ᱢᱟ ᱛᱟᱠ ᱛᱟᱠ ᱨᱮ ᱱᱚᱝᱠᱟᱧ ᱟᱴᱠᱟᱨᱟ, ᱱᱚᱣᱟ ᱠᱚ ᱠᱟᱛᱷᱟ ᱚᱠᱟᱴᱟᱜ ᱡᱮᱥᱟᱭᱟ ᱱᱟᱵᱤ ᱚᱠᱛᱮ ᱨᱮ ᱚᱞ ᱦᱚᱪᱚ ᱞᱮᱱ, ᱚᱱᱠᱟ ᱵᱟᱰᱟᱭᱚᱜ ᱠᱟᱱᱟ ᱡᱮ ᱯᱟᱥᱮᱡ ᱱᱤᱭᱟᱹ ᱠᱚ ᱥᱚᱢᱚᱭ ᱨᱮ ᱟᱵᱚ ᱟᱰᱮ ᱯᱟᱥᱮ ᱨᱮ ᱚᱠᱟ ᱠᱚ ᱦᱩᱭᱩᱜ ᱠᱟᱱ, ᱯᱟᱥᱮᱡ ᱚᱱᱟ ᱵᱟᱵᱚᱛ ᱨᱮᱜᱮ ᱚᱞᱮᱫ ᱠᱟᱱ᱾ ᱛᱮᱦᱮᱧ ᱦᱚᱸ ᱟᱹᱰᱤ ᱩᱛᱟᱹᱨ ᱦᱚᱲ ᱢᱮᱱᱟᱜ ᱠᱚᱣᱟ, ᱡᱟᱦᱟᱸᱭ ᱫᱚ ᱤᱥᱥᱚᱨ ᱵᱤᱨᱩᱫᱷ ᱨᱮᱠᱚ ᱜᱟᱞᱢᱟᱨᱟᱣ ᱮᱫᱟ, ᱤᱥᱥᱚᱨ ᱵᱤᱨᱩᱫᱷ ᱨᱮᱠᱚ ᱦᱩᱞᱮᱫ ᱠᱟᱱᱟ᱾ ᱤᱥᱥᱚᱨ ᱵᱟᱰᱟᱭ ᱞᱟᱹᱜᱤᱫ ᱛᱮ, ᱤᱥᱥᱚᱨ ᱨᱮ ᱪᱮᱫ ᱢᱮᱱ ᱡᱚᱝ ᱠᱟᱱᱟ, ᱚᱱᱟ ᱵᱩᱡᱷᱟᱹᱣ ᱞᱟᱹᱜᱤᱫ ᱛᱮ ᱟᱹᱰᱤ ᱛᱷᱚᱲᱟ ᱦᱚᱲ ᱢᱮᱱᱟᱜ ᱠᱚᱣᱟ, ᱡᱟᱦᱟᱸᱭ ᱫᱚᱠᱚ ᱠᱩᱨᱩᱢᱩᱴᱩᱭᱮᱫ ᱠᱟᱱᱟ᱾ ᱟᱵᱚᱣᱟᱜ ᱜᱚᱴᱟ ᱨᱮ, ᱟᱵᱚᱣᱟᱜ ᱠᱩᱨᱩᱢᱩᱴᱩ ᱨᱮ, ᱟᱵᱚᱣᱟᱜ ᱜᱤᱫᱽᱨᱟᱹ ᱠᱚᱣᱟᱜ ᱦᱟᱨᱟ ᱵᱩᱨᱩ ᱞᱟᱹᱜᱤᱫ ᱛᱮ, ᱟᱵᱚᱣᱟᱜ ᱜᱷᱟᱨᱚᱸᱡᱽ ᱪᱮᱫ ᱞᱮᱠᱟᱛᱮ ᱪᱟᱞᱟᱣ ᱵᱮᱱᱟᱣ ᱦᱩᱭᱩᱜᱼᱟ, ᱚᱱᱟ ᱞᱟᱹᱜᱤᱫ ᱛᱮ ᱟᱹᱰᱤ ᱛᱷᱚᱲᱟ ᱦᱚᱲ ᱢᱮᱱᱟᱜ ᱠᱚᱣᱟ, ᱡᱟᱦᱟᱸᱭ ᱫᱚ ᱤᱥᱥᱚᱨᱟᱜ ᱠᱟᱛᱷᱟ ᱠᱷᱚᱡ ᱵᱩᱫᱷ ᱟᱨ ᱟᱹᱠᱤᱞ ᱧᱟᱢ ᱠᱟᱛᱮ, ᱥᱚᱱᱚᱛ ᱡᱤᱣᱤ ᱨᱮᱭᱟᱜ ᱜᱚᱲᱚ ᱧᱟᱢ ᱠᱟᱛᱮ ᱜᱚᱴᱟ ᱫᱟᱲᱮᱭᱟᱜ ᱠᱟᱱᱟ ᱠᱚ, ᱚᱱᱠᱟᱱ ᱦᱚᱲ ᱫᱚ ᱟᱹᱰᱤ ᱛᱷᱚᱲᱟ ᱦᱚᱲᱤᱧ ᱧᱟᱢᱮᱫ ᱠᱚᱣᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱜᱤᱫᱽᱨᱟᱹ ᱠᱚ, ᱡᱩᱣᱟᱹᱱ ᱠᱚ, ᱤᱧᱟᱹᱜ ᱱᱮᱦᱚᱨ ᱢᱮᱱᱟᱜᱼᱟ, ᱫᱮᱞᱟ ᱛᱤᱦᱤᱧ ᱟᱵᱚ ᱤᱥᱨᱟᱭᱮᱞ ᱡᱟᱹᱛ ᱨᱮᱱ ᱦᱚᱲ ᱠᱚ ᱞᱮᱠᱟ ᱟᱞᱚᱵᱚᱱ ᱦᱩᱭᱩᱜ᱾ ᱟᱵᱚᱣᱟᱜ ᱡᱤᱵᱚᱱ ᱨᱮ ᱡᱟᱦᱟᱱᱟᱜ ᱨᱮᱭᱟᱜ ᱜᱮ ᱡᱩᱫᱤ ᱜᱚᱴᱟ ᱦᱮᱱᱟᱜ ᱠᱷᱟᱡ, ᱚᱱᱟ ᱜᱚᱴᱟ ᱫᱚ ᱡᱮᱢᱚᱱ ᱤᱥᱥᱚᱨᱟᱜ ᱥᱟᱱᱟ ᱞᱮᱠᱟᱛᱮ ᱵᱚᱱ ᱜᱚᱴᱟ ᱫᱟᱲᱮᱭᱟᱜ, ᱚᱱᱟ ᱞᱟᱹᱜᱤᱫ ᱛᱮ ᱤᱥᱥᱚᱨ ᱟᱵᱚᱭ ᱜᱚᱲᱚ ᱟᱵᱚᱱ ᱢᱟ᱾ ᱟᱹᱰᱤ ᱡᱟᱹᱨᱩᱲ ᱜᱮᱭᱟ ᱡᱮ ᱛᱤᱨᱮ ᱫᱤᱥᱚᱢ ᱨᱮ ᱵᱟᱹᱲᱤᱡᱟᱜ ᱦᱩᱭᱩᱜ ᱠᱷᱟᱡ, ᱵᱮᱫᱷᱚᱨᱚᱢ ᱡᱤᱱᱤᱥ ᱵᱟᱹᱲᱛᱤ ᱤᱫᱤ ᱞᱮᱱ ᱠᱷᱟᱡ, ᱛᱚᱵᱮ ᱫᱚ ᱚᱱᱟ ᱞᱟᱹᱜᱤᱫ ᱛᱮ ᱟᱹᱰᱤ ᱡᱟᱹᱨᱩᱲ ᱜᱮᱭᱟ ᱤᱥᱥᱚᱨ ᱡᱮᱢᱚᱱ ᱩᱱᱠᱩᱭᱮ ᱰᱟᱱᱴᱟᱣ ᱠᱚ, ᱰᱤᱥᱤᱯᱞᱤᱱ ᱨᱮ ᱟᱹᱜᱩ ᱫᱟᱲᱮᱭᱟᱠᱚ᱾ ᱠᱩᱨᱩᱢᱩᱴᱩ ᱞᱮᱫ ᱜᱮᱭᱟ, ᱢᱮᱱᱠᱷᱟᱱ ᱩᱱᱠᱩ ᱫᱚ ᱵᱟᱝ ᱨᱩᱣᱟᱹᱲ ᱥᱟᱱᱟᱭᱮᱫ ᱠᱚᱣᱟ᱾ ᱩᱱᱠᱩᱣᱟᱜ ᱡᱤᱣᱤ ᱛᱮᱭᱟᱜ ᱡᱤᱭᱚᱱ ᱫᱚ ᱢᱤᱫᱴᱮᱡ ᱨᱳᱜᱽ ᱨᱮ ᱛᱟᱦᱮᱸ ᱠᱟᱱᱟ᱾ ᱢᱤᱫ ᱞᱮᱠᱟᱱᱟᱜ ᱪᱮᱫ ᱞᱮᱠᱟ ᱠᱳᱨᱳᱱᱟ ᱵᱟᱝ ᱦᱮᱡ ᱞᱮᱱᱟ, ᱚᱱᱠᱟ ᱫᱷᱟᱨᱟ ᱢᱤᱫᱴᱮᱡ ᱚᱱᱠᱟᱱᱟᱜ ᱟᱹᱰᱤ ᱢᱟᱨᱟᱝ ᱵᱤᱢᱟᱨᱤ, ᱟᱹᱰᱤ ᱢᱟᱨᱟᱝ ᱨᱳᱜᱽ ᱨᱮ ᱩᱱᱠᱩ ᱫᱚ ᱯᱟᱲᱟᱣ ᱟᱠᱟᱱᱟ᱾ ᱟᱨ ᱱᱚᱣᱟ ᱨᱳᱜᱽ ᱫᱚ ᱟᱹᱰᱤ ᱠᱷᱟᱛᱨᱟ ᱜᱮᱭᱟ᱾ ᱱᱚᱰᱮ ᱵᱚᱱ ᱯᱟᱲᱦᱟᱣ ᱞᱮᱠᱷᱟᱡ 6 ᱠᱟᱹᱞᱤ ᱨᱮ ᱢᱮᱱ ᱮᱫᱟ, 6 ᱠᱟᱹᱞᱤ ᱨᱮ ᱱᱚᱝᱠᱟᱭ ᱢᱮᱱ ᱮᱫᱟ ᱡᱮ ᱡᱟᱸᱜᱟ ᱛᱟᱞᱠᱟ ᱠᱷᱚᱱ ᱵᱚᱦᱚᱜ ᱩᱵ ᱦᱟᱹᱵᱤᱡ ᱚᱠᱟ ᱨᱮᱦᱚᱸ ᱱᱤᱯᱷᱩᱴ ᱫᱚ ᱵᱟᱹᱱᱩᱜ ᱟᱱᱟᱝ, ᱮᱠᱮᱱ ᱜᱷᱟᱞ ᱫᱟᱞ ᱨᱮᱭᱟᱜ ᱪᱤᱱᱦᱟᱹ ᱟᱨ ᱜᱷᱟᱣ ᱠᱚ ᱢᱮᱱᱟᱜᱼᱟ᱾ ᱪᱤᱱᱦᱟᱹ ᱟᱨ ᱜᱷᱟᱣ ᱠᱚ ᱢᱮᱱᱟᱜᱼᱟ᱾ ᱚᱱᱟ ᱫᱚ ᱵᱟᱝ ᱥᱟᱯᱷᱟ ᱟᱠᱟᱱ ᱛᱟᱯᱮᱭᱟ, ᱥᱮ ᱵᱮᱫᱷᱟᱣ ᱦᱚᱸ ᱵᱟᱝ ᱦᱩᱭ ᱟᱠᱟᱱᱟ, ᱟᱨ ᱥᱩᱱᱩᱢ ᱫᱩᱞᱟᱜ ᱛᱮ ᱦᱟᱹᱥᱩ ᱦᱚᱸ ᱵᱟᱝ ᱠᱚᱢᱟᱣ ᱟᱠᱟᱱ ᱛᱟᱯᱮᱭᱟ᱾ ᱤᱥᱚᱨ ᱫᱚ ᱠᱩᱨᱩᱢᱩᱴᱩ ᱞᱮᱫ ᱜᱮᱭᱟ ᱩᱱᱠᱩ ᱡᱩᱛ ᱠᱚ ᱞᱟᱹᱜᱤᱫ, ᱩᱱᱠᱩ ᱵᱩᱜᱤ ᱠᱚ ᱞᱟᱹᱜᱤᱫ, ᱢᱮᱱᱠᱷᱟᱱ ᱵᱟᱠᱚ ᱡᱩᱛᱩᱜ ᱠᱟᱱᱟ᱾ ᱮᱱᱛᱮ ᱡᱤᱣᱤ ᱛᱮᱭᱟᱜ ᱫᱚᱥᱟ ᱫᱚ ᱩᱱᱠᱩᱣᱟᱜ ᱫᱚ ᱟᱹᱰᱤ ᱢᱩᱥᱠᱤᱞ, ᱨᱳᱜᱽᱜᱨᱚᱥᱛ ᱜᱮ ᱢᱮᱱᱟᱜ ᱠᱚᱣᱟ᱾ ᱛᱮᱦᱮᱧ ᱟᱵᱚᱣᱟᱜ ᱥᱚᱢᱟᱡᱽ ᱨᱮ ᱯᱟᱥᱮ ᱟᱵᱚ ᱟᱰᱮ ᱯᱟᱥᱮ ᱨᱮ ᱚᱱᱠᱟ ᱦᱩᱭ ᱫᱟᱲᱮᱭᱟᱜᱼᱟ, ᱟᱹᱰᱤ ᱩᱛᱟᱹᱨ ᱦᱚᱲ ᱫᱷᱚᱨᱚᱢ ᱥᱮᱫ ᱞᱮᱠᱟᱛᱮ ᱟᱹᱰᱤ ᱩᱛᱟᱹᱨ ᱡᱤᱱᱤᱥ ᱫᱚᱠᱚ ᱯᱟᱞᱚᱱᱮᱫ ᱠᱟᱱ ᱜᱮᱭᱟ᱾ ᱦᱟᱱᱟ ᱪᱤᱠᱟᱭ ᱦᱩᱭᱩᱜᱼᱟ, ᱤᱱᱟᱹ ᱠᱟᱛᱮ ᱱᱚᱣᱟᱴᱟᱜ ᱪᱤᱠᱟᱭ ᱦᱩᱭᱩᱜᱼᱟ, ᱟᱹᱰᱤ ᱩᱛᱟᱹᱨ ᱱᱤᱭᱚᱢ ᱫᱚᱠᱚ ᱯᱟᱞᱚᱱᱮᱫ ᱠᱟᱱ ᱜᱮᱭᱟ, ᱟᱹᱨᱤᱪᱟᱹᱞᱤ ᱫᱚᱠᱚ ᱵᱟᱸᱫᱷᱟᱣᱮᱫ ᱠᱟᱱ ᱜᱮᱭᱟ, ᱟᱨ ᱟᱹᱰᱤ ᱠᱮᱴᱮᱡ ᱛᱮ ᱠᱚ ᱵᱟᱸᱫᱷᱟᱣᱮᱫ ᱠᱟᱱ ᱜᱮᱭᱟ᱾ ᱜᱤᱨᱡᱟᱹ ᱦᱚᱸ ᱵᱚᱨᱪᱚᱝ ᱠᱚ ᱪᱟᱞᱟᱜ ᱠᱟᱱ ᱜᱮᱭᱟ, ᱜᱤᱨᱡᱟᱹ ᱦᱚᱸ ᱪᱟᱞᱟᱣ ᱫᱚ ᱵᱟᱠᱚ ᱵᱟᱫᱮᱜ ᱠᱟᱱᱟ, ᱠᱚᱭᱡᱚᱝ ᱦᱚᱸᱠᱚ ᱠᱚᱭᱡᱚᱝ ᱮᱫ ᱠᱟᱱᱟ, ᱢᱮᱱᱠᱷᱟᱱ ᱵᱷᱤᱛᱨᱤ ᱚᱱᱛᱚᱨ ᱠᱷᱚᱡ ᱤᱥᱥᱚᱨ ᱫᱚ ᱵᱟᱠᱚ ᱟᱸᱡᱚᱢ ᱫᱟᱲᱮᱣᱟᱭ ᱠᱟᱱᱟ᱾ ᱤᱥᱥᱚᱨᱮ ᱪᱮᱫ ᱮ ᱠᱷᱚᱡᱚᱜ ᱠᱟᱱᱟᱭ, ᱚᱱᱟ ᱫᱚ ᱵᱟᱠᱚ ᱵᱟᱰᱟᱭ ᱫᱟᱲᱮᱭᱟᱜ ᱠᱟᱱᱟ᱾ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱤᱥᱥᱚᱨᱮ ᱢᱮᱱᱮᱫ ᱠᱟᱱᱟ, ᱡᱮ ᱤᱧ ᱫᱚ ᱚᱠᱟᱴᱟᱜ ᱵᱟᱦᱨᱮ ᱥᱮᱫ ᱛᱮ ᱫᱟᱲᱮ ᱯᱮ ᱥᱟᱢᱟᱝ ᱮᱫ ᱠᱟᱱ, ᱚᱱᱟ ᱫᱚ ᱵᱟᱹᱧ ᱠᱩᱥᱤᱭᱟᱜ ᱠᱟᱱᱟ᱾ ᱥᱮᱨᱮᱧ ᱠᱚ ᱨᱮᱭᱟᱜ ᱯᱩᱛᱷᱤ, ᱚᱱᱟ ᱨᱮᱭᱟᱜ 51 ᱦᱟᱹᱴᱤᱧ, ᱥᱮᱨᱮᱧ ᱠᱚ ᱨᱮᱭᱟᱜ ᱯᱩᱛᱷᱤ, ᱚᱱᱟ ᱨᱮᱭᱟᱜ 51 ᱦᱟᱹᱴᱤᱧ ᱨᱮᱱᱟᱜ 17 ᱠᱟᱹᱞᱤ ᱨᱮ ᱟᱹᱰᱤ ᱥᱟᱯᱷᱟ ᱥᱟᱹᱯᱷᱤ ᱛᱮ ᱯᱨᱚᱵᱷᱩᱭᱮ ᱢᱮᱱᱮᱫ ᱠᱟᱱᱟ᱾ 17 ᱠᱟᱹᱞᱤ ᱨᱮ ᱱᱚᱣᱟᱭ ᱢᱮᱱᱫᱟ, ᱠᱟᱪᱟ ᱠᱩᱪᱟᱹ ᱚᱱᱛᱚᱨ ᱨᱮᱜᱮ ᱤᱥᱚᱨᱟᱜ ᱟᱛᱟᱝᱚᱜ ᱫᱟᱲᱮ ᱫᱚ, ᱮ ᱤᱥᱚᱨ, ᱱᱤᱪᱟᱹᱲ ᱟᱨ ᱢᱟᱹᱦᱤᱨ ᱚᱱᱛᱚᱨ ᱫᱚ ᱟᱞᱚᱢ ᱱᱤᱦᱟᱹᱛ ᱛᱤᱧᱟᱹ᱾ ᱢᱤᱫ ᱨᱚᱠᱚᱢ ᱛᱮ, ᱡᱟᱦᱟᱸᱭ ᱡᱩᱫᱤ ᱥᱟᱹᱨᱤ ᱢᱚᱱᱮᱭᱟᱱ ᱛᱮ ᱢᱚᱱᱮ ᱟᱹᱪᱩᱨ ᱠᱟᱛᱮ ᱩᱱᱤ ᱴᱷᱮᱱ ᱦᱤᱡᱩᱜ ᱠᱟᱱ ᱠᱷᱟᱡ, ᱩᱱᱤ ᱫᱚ ᱟᱛᱟᱝ ᱚᱪᱚᱜ ᱠᱟᱱᱟᱭ᱾ ᱢᱮᱱᱠᱷᱟᱱ ᱡᱟᱦᱟᱸᱭ ᱡᱩᱫᱤ ᱮᱠᱮᱱ ᱵᱟᱦᱨᱮ ᱥᱮᱫ ᱞᱮᱠᱟᱛᱮ ᱦᱟᱱᱟ ᱦᱚᱸ ᱪᱤᱠᱟᱭᱮᱫᱟ, ᱱᱚᱣᱟ ᱦᱚᱸ ᱪᱤᱠᱟᱭᱮᱫᱟ, ᱥᱟᱱᱟᱢ ᱞᱮᱠᱟᱱᱟᱜ ᱫᱷᱚᱨᱚᱢ ᱨᱮᱭᱟᱜ ᱥᱟᱱᱟᱢᱮ ᱠᱟᱹᱢᱤ ᱯᱩᱨᱟᱹᱣᱮᱫ ᱠᱟᱱᱟ, ᱢᱮᱱᱠᱷᱟᱱ ᱢᱚᱱᱮ ᱨᱮ ᱡᱩᱫᱤ ᱵᱚᱫᱚᱞᱟᱜ ᱵᱟᱝ ᱦᱩᱭ ᱠᱟᱱ ᱠᱷᱟᱡ, ᱢᱟᱹᱦᱤᱨ ᱚᱱᱛᱚᱨ ᱛᱮ ᱡᱩᱫᱤ ᱩᱱᱤ ᱤᱥᱚᱨ ᱥᱟᱢᱟᱝ ᱨᱮ ᱵᱟᱭ ᱦᱮᱡ ᱠᱟᱱ ᱠᱷᱟᱡ, ᱛᱚᱵᱮ ᱫᱚ ᱚᱱᱟ ᱛᱮᱫᱚ ᱤᱥᱚᱨ ᱫᱚ ᱵᱟᱭ ᱠᱩᱥᱤᱭᱟᱜ ᱠᱟᱱᱟ᱾ ᱢᱩᱪᱟᱹᱫ ᱨᱮ ᱮᱠᱮᱱ ᱱᱤᱭᱟᱹ ᱡᱤᱱᱤᱥ ᱠᱩᱠᱞᱤ ᱠᱟᱛᱮ ᱤᱧ ᱢᱩᱪᱟᱹᱫᱮᱫ ᱛᱟᱵᱚᱱᱟ᱾ ᱱᱚᱣᱟ ᱫᱚ ᱟᱵᱚ ᱥᱟᱱᱟᱢ ᱦᱚᱲ ᱠᱚ ᱞᱟᱹᱜᱤᱫ ᱟᱯᱱᱟᱨᱟᱜ ᱚᱱᱛᱚᱨ ᱵᱟᱵᱚᱛ ᱨᱮ ᱠᱩᱞᱤ ᱡᱚᱝ ᱟᱹᱰᱤ ᱡᱟᱹᱨᱩᱲ ᱜᱮᱭᱟ᱾ ᱪᱮᱫ ᱤᱧᱟᱹᱜ ᱚᱱᱛᱚᱨ ᱤᱥᱚᱨ ᱥᱟᱢᱟᱝ ᱨᱮ ᱡᱟᱦᱟᱸ ᱛᱤᱥ ᱱᱚᱝᱠᱟ ᱨᱟᱹᱯᱩᱫ ᱵᱟᱲᱟᱣ ᱠᱟᱱᱟ? ᱟᱴᱠᱟᱨ ᱧᱟᱢ ᱠᱟᱱᱟ? ᱥᱮ ᱮᱠᱮᱱ ᱵᱟᱦᱨᱮ ᱥᱮᱫ ᱞᱮᱠᱟᱛᱮ ᱢᱤᱫᱴᱮᱡ ᱫᱷᱚᱨᱚᱢᱟᱱ ᱡᱤᱭᱚᱱ ᱩᱫᱩᱜ ᱞᱟᱹᱜᱤᱫ ᱡᱟᱣ ᱜᱮᱵᱚᱱ ᱠᱩᱨᱩᱢᱩᱴᱩᱭᱮᱫ ᱠᱟᱱᱟ? ᱤᱥᱚᱨ ᱵᱟᱵᱟ ᱱᱤᱭᱟᱹ ᱦᱩᱰᱤᱧ ᱠᱟᱛᱷᱟ ᱦᱚᱛᱮ ᱛᱮ ᱟᱵᱚᱭᱮ ᱜᱚᱲᱚ ᱟᱵᱚᱱ ᱢᱟ᱾ ᱱᱚᱣᱟ ᱨᱮᱭᱟᱜ ᱞᱟᱦᱟ ᱥᱮᱫ ᱟᱨᱚ ᱵᱚᱱ ᱪᱮᱫᱟ ᱱᱟᱦᱟᱜ᱾ ᱟᱨ ᱫᱮᱞᱟ, ᱡᱩᱫᱤ ᱤᱥᱚᱨ ᱡᱟᱦᱟᱱᱟᱜ ᱡᱤᱱᱤᱥ ᱟᱵᱚᱭ ᱩᱫᱩᱜ ᱠᱟᱜ ᱵᱚᱱ ᱠᱷᱟᱡ, ᱤᱥᱚᱨ ᱥᱟᱢᱟᱝ ᱨᱮᱵᱚᱱ ᱡᱤᱢᱟᱹᱜᱼᱟ ᱟᱨ ᱩᱱᱤ ᱴᱷᱮᱱ ᱵᱚᱱ ᱱᱮᱦᱚᱨᱚᱜᱼᱟ ᱡᱮ ᱡᱤᱣᱤ ᱛᱮᱭᱟᱜ ᱚᱠᱟᱴᱟᱜ ᱨᱳᱜᱽ ᱢᱮᱱᱟᱜ ᱛᱟᱵᱚᱱ, ᱚᱱᱟ ᱠᱷᱚᱡ ᱡᱮᱢᱚᱱ ᱵᱚᱱ ᱩᱰᱩᱠᱚᱜ᱾ ᱤᱥᱚᱨ ᱵᱟᱵᱟ ᱟᱵᱚᱭᱮ ᱵᱩᱜᱤ ᱵᱚᱱ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱥᱚᱨ ᱵᱟᱵᱟ, ᱥᱟᱱᱟᱢ ᱢᱟᱱᱣᱟ ᱠᱚᱨᱮᱱ ᱥᱤᱥᱤᱨᱡᱟᱹᱣᱤᱡ ᱟᱨ ᱠᱟᱹᱭ ᱠᱷᱚᱱ ᱵᱟᱧᱪᱟᱣ ᱮᱢᱚᱜ ᱤᱥᱥᱚᱨ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱟᱢ ᱴᱷᱮᱱ ᱞᱮ ᱦᱤᱡᱩᱜ ᱠᱟᱱᱟ, ᱱᱮᱦᱚᱨᱟᱢ ᱠᱟᱱᱟᱞᱮ ᱡᱮ ᱟᱞᱮᱭᱟᱜ ᱥᱟᱱᱟᱢ ᱠᱟᱹᱭ ᱜᱷᱟᱹᱴ ᱠᱚ ᱟᱢᱮᱢ ᱤᱠᱟᱹᱭ ᱛᱟᱞᱮᱭᱟ ᱟᱨᱮᱢ ᱜᱚᱲᱚ ᱞᱮᱭᱟ, ᱡᱮᱢᱚᱱ ᱟᱢᱟᱜ ᱥᱟᱱᱟ ᱞᱮ ᱯᱩᱨᱟᱹᱣ ᱫᱟᱲᱮᱭᱟᱜ᱾ ᱮ ᱯᱨᱚᱵᱷᱩ, ᱛᱮᱦᱮᱧ ᱚᱠᱟ ᱠᱚ ᱠᱟᱛᱷᱟ ᱞᱮ ᱟᱸᱡᱚᱢ ᱠᱮᱫ, ᱚᱱᱟ ᱞᱮᱠᱟᱛᱮ ᱟᱢᱮᱢ ᱵᱟᱰᱟᱭᱟ ᱯᱨᱚᱵᱷᱩ, ᱟᱞᱮᱭᱟᱜ ᱜᱷᱟᱨᱚᱸᱡᱽ ᱠᱚ ᱨᱮᱭᱟᱜ ᱫᱚᱥᱟ, ᱟᱞᱮᱭᱟᱜ ᱥᱚᱢᱟᱡᱽ ᱨᱮᱭᱟᱜ ᱫᱚᱥᱟ, ᱟᱞᱮᱭᱟᱜ ᱫᱤᱥᱚᱢ ᱨᱮᱭᱟᱜ ᱚᱠᱟᱴᱟᱜ ᱫᱚᱥᱟ ᱠᱟᱱ, ᱚᱱᱟ ᱯᱨᱚᱵᱷᱩ ᱵᱟᱹᱲᱤᱡ ᱫᱚᱥᱟ ᱠᱷᱚᱱ ᱟᱢ ᱜᱮᱢ ᱚᱣᱟᱨ ᱩᱰᱩᱠ ᱫᱟᱲᱮᱭᱟᱞᱮᱭᱟ᱾ ᱯᱨᱚᱵᱷᱩ, ᱟᱢ ᱴᱷᱮᱱ ᱞᱮ ᱦᱤᱡᱩᱜ ᱠᱟᱱᱟ, ᱱᱮᱦᱚᱨᱟᱢ ᱠᱟᱱᱟᱞᱮ᱾ ᱯᱨᱚᱵᱷᱩ, ᱟᱢᱟᱜ ᱫᱟᱭᱟ ᱟᱨ ᱫᱩᱞᱟᱹᱲ ᱟᱞᱮ ᱠᱚ ᱛᱩᱞᱩᱡ ᱫᱚᱦᱚᱭ ᱢᱮ᱾ ᱯᱨᱚᱵᱷᱩ, ᱜᱚᱲᱚ ᱟᱞᱮ ᱢᱮ, ᱡᱮᱢᱚᱱ ᱟᱢᱟᱜ ᱡᱤᱣᱮᱫ ᱠᱟᱛᱷᱟ ᱠᱚ ᱦᱚᱛᱮ ᱛᱮ ᱟᱞᱮ ᱞᱮ ᱵᱟᱰᱟᱭ ᱧᱟᱢ ᱚᱠᱟ ᱴᱷᱮᱡ ᱢᱮᱱᱟᱜ ᱞᱮᱭᱟ ᱢᱮᱱᱛᱮ᱾ ᱵᱷᱤᱛᱨᱤ ᱚᱱᱛᱚᱨ ᱢᱚᱱᱮ ᱠᱷᱚᱡ ᱯᱨᱚᱵᱷᱩ ᱥᱟᱯᱷᱟ ᱚᱪᱚᱜ ᱞᱟᱹᱜᱤᱫ ᱛᱮ ᱟᱢᱮᱢ ᱱᱮᱣᱛᱟᱭᱮᱫ ᱞᱮᱭᱟ᱾ ᱯᱨᱚᱵᱷᱩ, ᱚᱱᱟ ᱱᱮᱣᱛᱟ ᱞᱮ ᱟᱛᱟᱝ ᱫᱟᱲᱮᱭᱟᱜ, ᱜᱚᱲᱚ ᱟᱞᱮ ᱢᱮ᱾ ᱵᱟᱹᱲᱛᱤ ᱪᱮᱫ ᱞᱮ ᱠᱚᱭᱟ ᱯᱨᱚᱵᱷᱩ, ᱟᱞᱮ ᱡᱚᱛᱚ ᱦᱚᱲ ᱟᱢᱟᱜ ᱛᱤᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱱᱮᱦᱚᱨ ᱠᱚᱭ ᱡᱚᱝ ᱞᱮ ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ ᱤᱥᱚᱨ ᱵᱟᱵᱟ ᱟᱯᱮ ᱡᱚᱛᱚ ᱦᱚᱲᱮ ᱵᱷᱚᱨ ᱯᱮ ᱢᱟ᱾ ᱱᱚᱝᱠᱟ ᱜᱮ ᱡᱟᱣᱜᱮ ᱤᱥᱚᱨᱟᱜ ᱠᱟᱛᱷᱟ ᱠᱷᱚᱡ ᱟᱸᱡᱚᱢ ᱛᱟᱵᱚᱱ ᱯᱮ, ᱪᱮᱫ ᱯᱮ᱾ ᱟᱨ ᱡᱟᱦᱟᱸᱭ ᱡᱩᱫᱤ ᱟᱯᱮ ᱠᱚᱨᱮᱱ ᱯᱮᱲᱟ ᱦᱚᱲ ᱠᱚ ᱥᱮ ᱱᱚᱝᱠᱟᱱᱟᱜ ᱡᱤᱣᱮᱫ ᱠᱟᱛᱷᱟ ᱠᱚ ᱵᱟᱠᱚ ᱧᱟᱢ ᱵᱟᱲᱟ ᱟᱠᱟᱫ ᱠᱷᱟᱡ, ᱩᱱᱠᱩ ᱴᱷᱮᱡ ᱦᱚᱸ ᱞᱟᱹᱭ ᱡᱟᱹᱦᱤᱨ ᱠᱚᱯᱮ᱾ ᱱᱚᱣᱟ ᱵᱷᱤᱰᱤᱭᱳ ᱯᱮ ᱥᱮᱭᱟᱨ ᱫᱟᱲᱮᱭᱟᱠᱚᱣᱟ, ᱤᱱᱟᱹᱠᱷᱟᱱ ᱤᱥᱚᱨᱟᱜ ᱢᱚᱦᱤᱢᱟ, ᱤᱥᱚᱨᱟᱜ ᱴᱷᱚᱱᱚᱠ ᱟᱵᱚᱣᱟᱜ ᱡᱤᱭᱚᱱ ᱦᱚᱛᱮ ᱛᱮ ᱥᱮ ᱩᱱᱤᱭᱟᱜ ᱥᱮᱣᱟ ᱨᱮᱭᱟᱜ ᱠᱟᱹᱢᱤ ᱟᱵᱚᱣᱟᱜ ᱡᱤᱭᱚᱱ ᱦᱚᱛᱮ ᱛᱮ ᱦᱩᱭ ᱫᱟᱲᱮᱭᱟᱜᱼᱟ᱾ ᱥᱳ, ᱡᱚᱛᱚ ᱠᱚ ᱟᱨ ᱢᱤᱫ ᱫᱚᱢ ᱢᱟᱹᱥᱤ ᱡᱚᱦᱟᱨ᱾ ᱥᱤᱧ ᱠᱷᱚᱱ ᱦᱚᱸ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ, ᱥᱚᱱᱚᱛ ᱮ ᱵᱚᱱ ᱠᱟᱱ ᱵᱷᱳᱨ ᱠᱚ ᱛᱟᱭ ᱛᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾